ᱛᱤᱱ ᱨᱮ ᱥᱟᱱᱛᱟᱲ ᱠᱚ, ᱩᱱ ᱡᱚᱠᱷᱮᱡ ᱫᱚ ᱠᱷᱮᱨᱣᱟᱲ ᱠᱚ ᱛᱟᱦᱮᱸ ᱠᱟᱱᱟ, ᱥᱟᱱᱛᱟᱲ ᱠᱚ ᱢᱟᱫᱷᱚ ᱥᱤᱝ ᱦᱚᱛᱮ ᱛᱮᱠᱚ ᱵᱤᱰᱨᱟᱹᱣ ᱮᱱᱟ, ᱩᱱ ᱨᱮ ᱢᱮᱛᱟᱜ ᱢᱮ, ᱩᱱᱤ ᱛᱚ ᱵᱤᱫᱷᱩᱣᱟᱹ ᱨᱟᱡᱽ ᱮ ᱦᱩᱭ ᱞᱮᱱᱟ ᱢᱟᱫᱷᱚ ᱥᱤᱝ ᱫᱚ᱾ ᱟᱫᱚ ᱩᱱᱤ ᱦᱚᱯᱚᱱ ᱮᱨᱟᱭᱮ ᱵᱟᱯᱞᱟ ᱠᱚᱛᱟᱭ ᱤᱭᱟᱹᱛᱮ, ᱠᱚᱛᱟ ᱠᱚ ᱤᱭᱟᱹᱛᱮ, ᱩᱱᱤ ᱫᱚ ᱦᱚᱯᱚᱱ ᱮᱨᱟ ᱠᱚ ᱪᱷᱩᱛᱩᱜ ᱛᱟᱠᱚᱣᱟ᱾ ᱟᱨ ᱚᱱᱮ ᱚᱱᱟ ᱪᱷᱩᱛᱩᱜ ᱛᱟᱠᱚ ᱛᱮᱜᱮ ᱵᱚᱛᱚᱨ ᱛᱮ ᱟᱫᱚ ᱚᱱᱮ ᱟᱫᱚ ᱠᱚ ᱫᱟᱹᱲ ᱠᱮᱫᱟ᱾ ᱪᱟᱢᱯᱟ ᱨᱮᱠᱚ ᱛᱟᱦᱮᱸ ᱠᱟᱱ ᱚᱠᱛᱮ ᱨᱮ, ᱛᱚᱵᱮ ᱪᱟᱢᱯᱟ ᱠᱷᱚᱡ ᱠᱚ ᱫᱟᱹᱲ ᱠᱮᱫᱟ᱾ ᱟᱨ ᱥᱟᱢᱱᱮ ᱨᱮ ᱫᱟᱹᱲ ᱩᱰᱩᱠᱮᱱᱟ ᱠᱚ ᱟᱨ ᱥᱟᱢᱱᱮ ᱨᱮ ᱢᱤᱫᱴᱮᱱ ᱜᱟᱰᱟ ᱠᱚ ᱧᱟᱢ ᱠᱮᱫᱟ, ᱥᱚᱲᱟ ᱱᱟᱹᱭ᱾ ᱟᱨ ᱤᱭᱟᱹ ᱱᱟᱹᱭ, ᱦᱮᱸ, ᱦᱤᱲᱤᱧ ᱤᱫᱟᱹᱧ ᱱᱤᱛᱚᱜ ᱫᱚ, ᱛᱷᱚᱲᱟᱧ ᱤᱭᱟᱹ ᱞᱮᱠᱷᱟᱡ ᱫᱚ᱾ ᱟᱫᱚ ᱛᱚᱵᱮ ᱠᱷᱟᱱ ᱚᱱᱟ ᱜᱟᱰᱟ ᱯᱟᱨᱚᱢ ᱠᱟᱛᱮ ᱚᱸᱰᱮ ᱠᱚ ᱤᱭᱟᱹ ᱞᱮᱫᱟ, ᱜᱟᱰᱟ ᱨᱮ ᱪᱤᱠᱟᱹ ᱛᱮᱠᱚ ᱯᱟᱨᱚᱢᱚᱜᱼᱟ ᱦᱟᱱᱟ ᱥᱟ᱾ ᱟᱨ ᱱᱚᱛᱮ ᱢᱟᱫᱷᱚ ᱥᱤᱝ ᱫᱚ ᱚᱱᱟ ᱦᱚᱯᱚᱱ ᱮᱨᱟ ᱮᱢᱟᱭ ᱞᱟᱹᱜᱤᱫ ᱠᱚ ᱟᱸᱥ ᱞᱮᱫᱮᱭᱟ, ᱢᱮᱱᱠᱷᱟᱱ ᱵᱟᱠᱚ ᱮᱢᱟᱫᱮ ᱛᱮᱠᱚ ᱟᱠᱚ ᱠᱚ ᱫᱟᱹᱲ ᱯᱷᱟᱨᱟᱠ ᱮᱱᱟ᱾ ᱟᱨ ᱦᱟᱱᱟ ᱚᱱᱟ ᱯᱮᱨᱮᱡ ᱜᱟᱰᱟ ᱴᱷᱮᱱ ᱠᱚ ᱥᱮᱱ ᱮᱱᱟ, 12 ᱡᱚᱲ ᱥᱟᱜᱟᱲ ᱛᱮᱠᱚ ᱪᱟᱞᱟᱣ ᱮᱱᱟ᱾ ᱟᱨ ᱚᱸᱰᱮ ᱠᱚ ᱜᱟᱰᱟ ᱫᱟᱜ ᱢᱟ ᱯᱮᱨᱮᱡ ᱟᱠᱟᱱ, ᱵᱟᱝ ᱚᱦᱚᱨᱟᱜ ᱠᱟᱱᱟ᱾ ᱛᱚᱵᱮ ᱪᱮᱫ ᱞᱮᱠᱟᱛᱮ ᱦᱟᱱᱟ ᱥᱟ ᱠᱚ ᱯᱟᱨᱚᱢᱚᱜᱼᱟ? ᱟᱨ ᱱᱚᱛᱮ ᱢᱟᱫᱷᱚ ᱥᱤᱝ ᱮ ᱠᱷᱩᱫᱟᱹᱣᱮᱫ ᱠᱚᱣᱟ ᱜᱚᱡ ᱠᱚ ᱞᱟᱹᱜᱤᱫ᱾ ᱮᱲᱮ ᱟᱹᱜᱩ ᱠᱮᱫᱮᱭᱟᱠᱚ ᱩᱱᱟᱹᱜ ᱫᱤᱱ, ᱟᱨ ᱱᱤᱛᱚᱜ ᱠᱚ ᱫᱟᱹᱲ ᱠᱮᱫᱟ, ᱦᱟᱯᱮ ᱡᱟᱦᱟᱸ ᱴᱷᱮᱡ ᱜᱤᱧ ᱞᱟᱜᱟ ᱛᱤᱭᱳᱜ ᱠᱚ, ᱚᱸᱰᱮ ᱜᱤᱧ ᱢᱟᱜ ᱜᱚᱡ ᱪᱟᱵᱟ ᱠᱚᱣᱟ᱾ ᱚᱱᱮ ᱚᱱᱟ ᱵᱚᱛᱚᱨ ᱛᱮ ᱩᱱᱠᱩ ᱠᱚ ᱫᱟᱹᱲ ᱠᱮᱫᱟ᱾ ᱟᱫᱚ ᱚᱸᱰᱮ ᱪᱤᱠᱟᱹ ᱛᱮᱠᱚ ᱯᱟᱨᱚᱢᱚᱜᱼᱟ? ᱚᱸᱰᱮ ᱞᱤᱴᱟᱹ ᱧᱩᱛᱩᱢᱟᱱ ᱦᱚᱲᱮ ᱛᱟᱦᱮᱸ ᱠᱟᱱᱟ᱾ ᱩᱱᱤ ᱠᱚ ᱢᱮᱛᱟ ᱫᱮᱭᱟ, "ᱢᱟ, ᱟᱢ ᱫᱚ ᱢᱩᱨᱩᱵᱤ ᱦᱚᱲ ᱠᱟᱱᱟᱢ, ᱢᱟ ᱩᱯᱟᱹᱭ ᱛᱟᱵᱚᱱ ᱢᱮ᱾" ᱟᱫᱚ ᱩᱱᱤᱭᱮ ᱨᱚᱲ ᱠᱮᱫᱟ, ᱨᱚᱲ ᱠᱮᱫᱟᱭᱮ, "ᱢᱟ, ᱱᱚᱣᱟ ᱜᱟᱰᱟ ᱨᱮᱭᱟᱜ ᱫᱟᱜ, ᱪᱮᱛᱟᱱ ᱨᱮᱭᱟᱜ ᱫᱟᱜ ᱟᱲᱮ ᱞᱮᱱᱠᱷᱟᱱ ᱟᱨ ᱞᱟᱛᱟᱨ ᱨᱮᱭᱟᱜ ᱫᱟᱜ ᱟᱹᱛᱩ ᱟᱸᱡᱮᱫ ᱞᱮᱱᱠᱷᱟᱱ ᱟᱨ ᱚᱱᱟ ᱠᱩᱴᱷᱟᱹᱬ ᱦᱚᱲ ᱵᱮᱱᱟᱣ ᱞᱮᱱᱠᱷᱟᱱ, ᱟᱨ ᱠᱩᱴᱷᱟᱹᱬ ᱦᱚᱲ ᱵᱮᱱᱟᱣ ᱞᱮᱱᱠᱷᱟᱱ, ᱟᱨ ᱚᱱᱟ ᱠᱩᱴᱷᱟᱹᱬ ᱦᱚᱨ ᱛᱮ ᱫᱤᱥᱚᱢ ᱦᱚᱲᱞᱮ ᱯᱟᱨᱚᱢᱮᱱᱟ, ᱢᱮᱱᱠᱷᱟᱱ ᱦᱟᱱᱟ ᱥᱟᱨᱮ ᱫᱷᱩᱲᱤ ᱡᱟᱸᱜᱟ ᱛᱮᱞᱮ ᱮᱢᱟᱢᱟ᱾ ᱱᱚᱣᱟ ᱠᱚ ᱨᱚᱲ ᱠᱮᱫᱟ᱾ ᱛᱚᱵᱮ ᱥᱟᱹᱨᱤᱜᱮ ᱩᱱᱤᱭᱟᱜ ᱨᱚᱲ ᱞᱮᱠᱟᱜᱮ ᱦᱩᱭᱮᱱᱟ᱾ ᱚᱱᱠᱟᱜᱮ ᱪᱮᱛᱟᱱ ᱨᱮᱭᱟᱜ ᱫᱟᱜ ᱫᱚ ᱪᱮᱛᱟᱱ ᱨᱮ ᱟᱲᱮᱭᱮᱱᱟ, ᱞᱟᱛᱟᱨ ᱨᱮᱭᱟᱜ ᱫᱟᱜ ᱫᱚ ᱟᱹᱛᱩ ᱟᱸᱡᱮᱫ ᱮᱱᱟ ᱟᱨ ᱚᱱᱟ ᱠᱩᱴᱷᱟᱹᱬ ᱦᱚᱨ ᱵᱮᱱᱟᱣ ᱮᱱᱟ᱾ ᱟᱨ ᱚᱱᱟ ᱦᱚᱨ ᱛᱮᱜᱮ ᱠᱚ ᱯᱟᱨᱚᱢᱮᱱ ᱫᱤᱥᱚᱢ ᱦᱚᱲ᱾ ᱟᱨ ᱩᱱᱠᱩ ᱯᱟᱨᱚᱢ ᱪᱟᱵᱟᱭᱮᱱᱟ, ᱤᱱᱟᱹᱜ ᱛᱮᱜᱮ ᱢᱟᱫᱷᱚ ᱥᱤᱝ ᱛᱟᱠᱚ ᱦᱚᱸᱠᱚ ᱥᱮᱴᱮᱨ ᱜᱚᱫ ᱮᱱᱟ᱾ ᱛᱟᱭᱚᱢ ᱛᱮ ᱫᱟᱜ ᱫᱚ ᱟᱹᱛᱩ ᱢᱤᱫ ᱮᱱᱛᱮ ᱵᱟᱠᱚ ᱯᱟᱨᱚᱢ ᱫᱟᱲᱮᱭᱟᱫᱟ᱾ ᱟᱫᱚ ᱦᱟᱱᱟ ᱥᱟ ᱯᱟᱨᱚᱢ ᱠᱟᱛᱮ ᱟᱫᱚ ᱠᱚ ᱢᱮᱱ ᱠᱮᱫᱟ, "ᱢᱟ, ᱢᱩᱦᱤᱱ ᱠᱷᱚᱱ ᱵᱚ ᱯᱟᱨᱚᱢ ᱟᱠᱟᱱᱟ, ᱛᱚᱵᱮ ᱫᱷᱩᱲᱤ ᱡᱟᱸᱜᱟ ᱛᱮ ᱦᱟᱯᱮ ᱵᱚᱱ ᱮᱢ ᱨᱮᱜᱮ᱾" ᱟᱫᱚ ᱚᱸᱰᱮ ᱫᱷᱩᱲᱤ ᱡᱟᱸᱜᱟ ᱛᱮ ᱢᱤᱫᱴᱮᱱ ᱫᱟᱲᱮ ᱠᱚ ᱮᱢᱟᱭ ᱞᱟᱹᱜᱤᱫ ᱠᱚ ᱜᱚᱴᱟ ᱠᱮᱫᱟ᱾ ᱩᱱᱨᱮ ᱟᱫᱚ ᱠᱚ ᱠᱩᱯᱩᱞᱤᱜ ᱠᱟᱱᱟ, ᱢᱮᱱᱫᱟ, "ᱪᱮᱫ ᱞᱮᱠᱟ ᱵᱚᱱ ᱠᱟᱹᱢᱤᱭᱟ? ᱪᱮᱫ ᱞᱮᱠᱟ, ᱚᱠᱚᱭ ᱧᱩᱛᱩᱢ ᱛᱮ ᱫᱟᱲᱮ ᱵᱚᱱ ᱵᱚᱸᱜᱟᱭᱮᱭᱟ?" ᱟᱫᱚ ᱚᱱᱮ ᱚᱠᱚᱭ ᱜᱮ ᱵᱟᱠᱚ ᱞᱟᱹᱭ ᱫᱟᱲᱮᱭᱟᱜ ᱠᱟᱱᱟ᱾ ᱟᱹᱰᱤ ᱢᱩᱥᱠᱤᱞ ᱨᱮᱠᱚ ᱯᱟᱲᱟᱣ ᱮᱱᱟ᱾ ᱛᱚᱵᱮ ᱠᱚ ᱢᱮᱱ ᱠᱮᱫᱟ, "ᱦᱟᱯᱮ ᱵᱚᱱ ᱵᱮᱨᱮᱫ ᱵᱟᱲᱟ ᱞᱮᱱ ᱜᱮ, ᱟᱨ ᱡᱟᱦᱟᱸᱴᱟᱜ ᱜᱮ ᱞᱟᱹᱴᱩ ᱵᱚᱱ ᱧᱮᱞᱟ, ᱚᱱᱟ ᱧᱩᱛᱩᱢ ᱛᱮ ᱫᱟᱲᱮ ᱵᱚᱱ ᱵᱚᱸᱜᱟᱭᱮᱭᱟ᱾" ᱛᱚᱵᱮ ᱠᱷᱟᱡ ᱠᱚ ᱵᱮᱨᱮᱫ ᱵᱟᱲᱟᱭᱮᱱᱟ ᱡᱚᱛᱚ ᱦᱚᱲ᱾ ᱟᱨ ᱢᱤᱫ ᱦᱚᱲ ᱫᱚ ᱢᱤᱫᱴᱮᱱ ᱵᱩᱨᱩᱭ ᱧᱮᱞ ᱠᱮᱫᱟ, ᱡᱚᱛᱚ ᱠᱷᱚᱱ ᱢᱟᱨᱟᱝ ᱩᱛᱟᱹᱨ ᱵᱩᱨᱩ᱾ ᱟᱫᱚᱭ ᱢᱮᱱ ᱠᱮᱫᱟ, "ᱦᱟᱱᱮ ᱦᱟᱱᱟ ᱵᱩᱨᱩ ᱡᱚᱛᱚ ᱠᱷᱚᱱ ᱢᱟᱨᱟᱝᱟ, ᱚᱱᱟ ᱧᱩᱛᱩᱢ ᱛᱮᱜᱮ ᱵᱚ ᱠᱟᱹᱢᱤᱭᱟ᱾" ᱛᱚᱵᱮ ᱠᱷᱟᱡ ᱥᱟᱹᱨᱤᱜᱮ ᱚᱱᱟ ᱧᱩᱛᱩᱢ ᱠᱚ ᱧᱮᱞ ᱠᱮᱫᱟ ᱡᱚᱛᱚ ᱠᱚᱫᱚ, ᱦᱮᱸ, ᱚᱱᱟ ᱵᱩᱨᱩ ᱜᱮ ᱞᱟᱹᱴᱩᱣᱟ᱾ ᱚᱱᱟ ᱤᱭᱟᱹ ᱛᱮᱠᱚ ᱢᱮᱱᱫᱟ, "ᱦᱟᱯᱮ ᱵᱚᱱ ᱫᱩᱲᱩᱵ ᱞᱮᱱ ᱜᱮ᱾" ᱟᱨ ᱠᱚ ᱫᱩᱲᱩᱵ ᱮᱱᱟ᱾ ᱩᱱᱨᱮ ᱟᱫᱚ ᱢᱤᱫᱴᱮᱱ ᱥᱤᱢ ᱠᱚ ᱧᱟᱢ ᱠᱮᱫᱮᱭᱟ, ᱯᱩᱸᱰ ᱥᱤᱢ᱾ ᱟᱫᱚ ᱩᱱᱨᱮ ᱠᱚ ᱵᱟᱠᱷᱮᱬ ᱠᱮᱫᱟ᱾ ᱞᱟᱦᱟ ᱛᱮᱫᱚ ᱚᱱᱟ ᱥᱤᱸᱫᱩᱨ ᱠᱮᱫᱟ ᱠᱚ ᱟᱨ ᱟᱫᱽᱣᱟ ᱪᱟᱣᱞᱮ ᱠᱚ ᱮᱨ ᱠᱮᱫᱟ ᱟᱨ ᱥᱤᱢ ᱠᱚ ᱟᱹᱛᱤᱧ ᱠᱮᱫᱮᱭᱟ᱾ ᱟᱫᱚ ᱠᱚ ᱵᱟᱠᱷᱮᱬ ᱠᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱢᱩᱦᱤᱱᱟᱜ ᱨᱮᱞᱮ ᱧᱩᱢ ᱞᱮᱫ ᱢᱮᱭᱟ᱾ ᱱᱤᱛᱚᱜ ᱫᱚ ᱱᱚᱜᱼᱚᱭ ᱠᱩᱥᱤᱛᱮ ᱠᱩᱥᱟᱹᱞ ᱛᱮ ᱱᱚᱜᱼᱚᱭ ᱫᱷᱩᱲᱤ ᱡᱟᱸᱜᱟ ᱛᱮᱞᱮ ᱮᱢᱟᱢ ᱠᱟᱱᱟ᱾" ᱠᱩᱥᱤ ᱛᱮ ᱠᱩᱥᱟᱹᱞ ᱛᱮ ᱟᱛᱟᱝ ᱛᱟᱞᱮ ᱛᱮᱞᱟ ᱛᱟᱞᱮ ᱢᱮ᱾ ᱛᱮᱦᱮᱧ ᱠᱷᱚᱱ ᱫᱚ ᱡᱚᱢ ᱚᱲᱟᱜ, ᱦᱟᱺᱰᱤ ᱚᱲᱟᱜ, ᱥᱤᱢ ᱚᱲᱟᱜ, ᱥᱩᱠᱨᱤ ᱚᱲᱟᱜ, ᱡᱚᱛᱚ ᱚᱲᱟᱜ ᱮᱢ ᱛᱟᱦᱮᱸᱭᱮᱱᱟ᱾ ᱛᱮᱦᱮᱧ ᱠᱷᱚᱱ ᱫᱚ ᱡᱟᱱᱟᱢ ᱦᱤᱞᱳᱜ, ᱪᱷᱟᱹᱴᱭᱟᱹᱨ ᱦᱤᱞᱳᱜ, ᱵᱟᱯᱞᱟ ᱦᱤᱞᱳᱜ ᱟᱢ ᱫᱚᱢ ᱧᱟᱢ ᱜᱮᱭᱟ᱾ ᱚᱡᱷᱟ, ᱛᱮᱦᱮᱧ ᱠᱷᱚᱱ ᱫᱚ ᱚᱡᱷᱟ ᱦᱤᱞᱳᱜ, ᱵᱚᱫᱷ ᱦᱤᱞᱳᱜ ᱟᱢ ᱫᱚᱢ ᱧᱟᱢ ᱜᱮᱭᱟ᱾ ᱚᱱᱠᱟ ᱠᱚ ᱵᱟᱠᱷᱮᱬ ᱠᱮᱫᱟ᱾ ᱟᱨ ᱢᱤᱫᱴᱮᱡ ᱠᱟᱹᱨᱩ ᱯᱟᱨᱜᱟᱱᱟᱭ ᱛᱟᱦᱮᱸ ᱠᱟᱱᱟ, ᱩᱱᱤ ᱫᱚ ᱥᱤᱢᱮ ᱥᱟᱵ ᱨᱟᱠᱟᱵ ᱠᱮᱫᱮᱭᱟ ᱟᱨ ᱵᱩᱞᱩ ᱨᱮᱭ ᱯᱟᱨᱚᱢ ᱠᱮᱫᱮᱭᱟ ᱟᱨ ᱠᱚ ᱵᱚᱸᱜᱟ ᱠᱮᱫᱮᱭᱟ᱾ ᱟᱫᱚ ᱠᱚ ᱢᱮᱱ ᱠᱮᱫᱟ, ᱦᱮᱸ, ᱱᱤᱛᱚᱜ ᱫᱚᱵᱚᱱ ᱯᱩᱨᱟᱹᱣ ᱠᱟᱫᱟ, ᱫᱮᱞᱟ ᱵᱚᱞᱟ ᱥᱮᱫ ᱵᱚ ᱪᱟᱞᱟᱜᱼᱟ᱾ ᱛᱚᱵᱮ ᱠᱚ ᱪᱟᱞᱟᱣ ᱮᱱᱟ᱾ ᱢᱤᱫᱴᱮᱱ ᱫᱤᱥᱚᱢ ᱠᱚ ᱧᱟᱢ ᱠᱮᱫᱟ᱾ ᱚᱱᱮ ᱚᱱᱟ ᱫᱤᱥᱚᱢ ᱨᱮᱱ ᱨᱟᱡᱽ ᱫᱚ ᱪᱟᱢᱯᱟ ᱨᱟᱡᱽ ᱮ ᱛᱟᱦᱮᱸ ᱠᱟᱱᱟ᱾ ᱛᱚᱵᱮ ᱚᱱᱟ ᱫᱤᱥᱚᱢ ᱨᱮ ᱯᱨᱚᱡᱟ ᱠᱚ ᱨᱮᱭᱟᱜ ᱡᱟᱹᱨᱩᱲ ᱛᱟᱦᱮᱸ ᱠᱟᱱᱟ᱾ ᱟᱨ ᱩᱱᱤ ᱢᱤᱫᱴᱮᱱ ᱥᱤᱯᱟᱹᱦᱤ ᱛᱟᱦᱮᱱ ᱠᱟᱱ ᱛᱟᱦᱮᱸ ᱠᱟᱱᱟ ᱢᱟᱪᱟᱱ ᱵᱮᱱᱟᱣ ᱠᱟᱛᱮ᱾ ᱛᱚᱵᱮ ᱱᱩᱠᱩ ᱯᱷᱟᱹᱫ ᱦᱚᱲ ᱫᱚ ᱩᱱᱤ ᱴᱷᱮᱡ ᱠᱚ ᱥᱮᱴᱮᱨ ᱮᱱᱟ᱾ ᱟᱫᱚᱭ ᱠᱩᱞᱤᱭᱮᱫ ᱠᱚᱣᱟ, "ᱟᱯᱮ ᱫᱚ ᱚᱠᱟ ᱨᱮᱱ ᱦᱳ?" ᱟᱫᱚ ᱠᱚ ᱞᱟᱹᱭᱫᱟ, "ᱟᱞᱮ ᱫᱚ ᱥᱟᱱ ᱫᱤᱥᱚᱢ, ᱥᱟᱛ ᱫᱤᱥᱚᱢ ᱪᱟᱨᱪᱟᱣ ᱪᱟᱨᱪᱟᱣ ᱛᱮᱞᱮ ᱦᱮᱡ ᱟᱠᱟᱱᱟ᱾ ᱱᱤᱛᱚᱜ ᱫᱚ ᱢᱮᱛᱟᱜ ᱢᱮ ᱱᱚᱜᱼᱚᱭ ᱫᱤᱥᱚᱢ ᱞᱮ ᱪᱟᱨᱪᱟᱣᱮᱫ ᱠᱟᱱᱟ, ᱧᱮᱞᱮᱫ ᱠᱟᱱᱟ᱾" ᱟᱫᱚ ᱠᱚ ᱢᱮᱱᱫᱟ, "ᱟᱞᱮ ᱫᱚ ᱪᱟᱢᱯᱟ ᱠᱷᱚᱱ ᱞᱮ ᱦᱮᱡ ᱟᱠᱟᱱᱟ᱾" ᱛᱚᱵᱮ ᱠᱩᱞᱤ ᱠᱮᱫ ᱠᱚᱣᱟ, "ᱪᱮᱫᱟᱜ ᱯᱮ ᱫᱟᱹᱲ ᱠᱮᱫᱟ?" ᱟᱫᱚ ᱢᱮᱱᱫᱟ, "ᱟᱞᱮ ᱫᱚ ᱢᱟᱫᱚ ᱥᱤᱧ ᱵᱤᱰᱨᱟᱹᱣ ᱟᱠᱟᱫ ᱞᱮᱭᱟ᱾" "ᱪᱮᱫ ᱞᱟᱹᱜᱤᱫ ᱮ ᱵᱤᱰᱨᱟᱹᱣ ᱟᱠᱟᱫ ᱯᱮᱭᱟ?" "ᱚᱱᱮ ᱵᱟᱯᱞᱟ ᱞᱟᱹᱜᱤᱫ, ᱵᱟᱯᱞᱟ ᱠᱷᱟᱹᱛᱤᱨ ᱛᱮ ᱵᱤᱰᱨᱟᱹᱣ ᱟᱠᱟᱫ ᱞᱮᱭᱟ᱾" ᱟᱫᱚᱭ ᱢᱮᱛᱟᱫ ᱠᱚᱣᱟ, "ᱦᱚᱸ, ᱛᱚᱵᱮ ᱠᱷᱟᱱ ᱴᱷᱤᱠ ᱜᱮᱭᱟ, ᱫᱮᱞᱟᱧ ᱤᱫᱤ ᱯᱮᱭᱟ, ᱟᱞᱮᱭᱟᱜ ᱫᱤᱥᱚᱢ ᱨᱮ ᱯᱨᱚᱡᱟ ᱨᱮᱭᱟᱜ ᱡᱟᱹᱨᱩᱲ ᱢᱮᱱᱟᱜᱼᱟ᱾" ᱟᱫᱚ ᱚᱸᱰᱮ ᱤᱫᱤ ᱠᱮᱫ ᱠᱚᱣᱟ, ᱟᱫᱚ ᱨᱟᱡᱽ ᱴᱷᱮᱡ ᱤᱫᱤ ᱠᱮᱫ ᱠᱚᱣᱟ᱾ ᱟᱫᱚ ᱚᱸᱰᱮ ᱠᱤᱱ ᱵᱟᱹᱭᱥᱟᱹᱣ ᱵᱟᱲᱟ ᱠᱮᱫ, ᱵᱚᱱᱫᱳᱵᱚᱥ ᱵᱟᱲᱟ ᱠᱮᱫ ᱠᱚᱣᱟ ᱠᱤᱱ, ᱦᱮᱸ, ᱟᱨ ᱠᱚ ᱛᱟᱦᱮᱱ ᱠᱚ ᱮᱦᱚᱵ ᱠᱮᱫᱟ ᱚᱸᱰᱮ ᱢᱚᱡᱽ ᱛᱮ᱾ ᱛᱚᱵᱮ ᱛᱷᱚᱲᱟ ᱫᱤᱱ ᱛᱟᱭᱚᱢ ᱠᱷᱟᱡ ᱜᱮ ᱥᱟᱹᱨᱤ ᱜᱮ ᱢᱟᱫᱷᱚ ᱥᱤᱝ ᱫᱚᱭ ᱯᱟᱸᱡᱟ ᱠᱮᱫ ᱠᱚᱣᱟ᱾ ᱜᱟᱰᱟ ᱚᱦᱨᱟᱣ ᱮᱱ ᱠᱷᱟᱱ ᱯᱟᱨᱚᱢ ᱮᱱᱟ, ᱟᱨ ᱩᱱᱤ ᱦᱚᱸ ᱚᱱᱛᱮ ᱜᱮ ᱪᱟᱞᱟᱣ ᱮᱱᱟ, ᱟᱨ ᱩᱱᱤ ᱥᱤᱯᱟᱹᱦᱤ ᱛᱩᱞᱩᱡ ᱧᱟᱯᱟᱢ ᱮᱱᱟ᱾ ᱟᱨ ᱩᱱᱤ ᱥᱤᱯᱟᱹᱦᱤ ᱠᱩᱞᱤ ᱠᱮᱫᱮᱭᱟ, "ᱦᱮᱸᱫᱟ ᱦᱳ, ᱱᱚᱛᱮ ᱤᱧ ᱨᱮᱱ ᱯᱨᱚᱡᱟᱢ ᱧᱮᱞ ᱞᱮᱫ ᱠᱚᱣᱟ, ᱱᱚᱝᱠᱟ ᱛᱮᱠᱚ ᱯᱟᱨᱚᱢ ᱟᱠᱟᱱᱟ? ᱟᱫᱚᱧ ᱧᱮᱞ ᱞᱮᱫ ᱠᱚᱜᱮᱭᱟ, ᱵᱟᱭ ᱞᱟᱹᱭᱟᱭ ᱠᱟᱱᱟ᱾ ᱢᱮᱱᱫᱟ, "ᱵᱟᱝ ᱦᱳ, ᱵᱟᱹᱧ ᱧᱮᱞ ᱞᱮᱫ ᱠᱚᱣᱟ, ᱚᱠᱚᱨ ᱵᱟᱹᱧ ᱧᱮᱞ ᱞᱮᱫ ᱠᱚᱣᱟ᱾" ᱟᱫᱚᱢ ᱧᱟᱢ ᱦᱚᱪᱚ ᱢᱮᱱᱮᱫ ᱠᱷᱟᱡ ᱫᱚ ᱦᱟᱯᱮᱧ ᱠᱷᱚᱲᱚ ᱵᱟᱲᱟ ᱞᱮᱠᱚ ᱜᱮ, ᱟᱫᱚᱧ ᱠᱷᱚᱵᱚᱨ ᱟᱢᱟ ᱱᱟᱦᱟᱜ᱾ ᱟᱨ ᱱᱤᱱᱟᱹᱜ ᱫᱤᱱ ᱠᱚᱛᱮ ᱦᱤᱡᱩᱜ ᱢᱮ, ᱫᱤᱱᱮ ᱱᱮᱰᱟᱣᱟᱫᱮᱭᱟ᱾ ᱟᱨ ᱥᱤᱯᱟᱹᱦᱤ ᱩᱱᱤ ᱢᱟᱫᱷᱚ ᱥᱤᱝ ᱫᱚᱭ ᱢᱮᱱ ᱠᱮᱫᱟ, "ᱟᱹᱜᱩ ᱠᱚᱣᱟᱹᱧ, ᱟᱨ ᱵᱟᱠᱚ ᱦᱤᱡᱩᱜ ᱠᱷᱟᱡ ᱫᱚᱧ ᱜᱚᱡ ᱪᱟᱵᱟ ᱠᱚᱣᱟ ᱥᱟᱱᱟᱢ᱾" ᱢᱮᱛᱟᱜ ᱢᱮ, ᱞᱟᱡ ᱨᱮᱱ ᱜᱤᱫᱽᱨᱟᱹ ᱦᱚᱸ ᱡᱩᱫᱟᱹ ᱛᱮ ᱜᱮᱫ ᱩᱰᱩᱠ ᱠᱟᱛᱮᱧ ᱢᱟᱜ ᱯᱟᱲᱟᱜᱮᱭᱟ᱾ ᱚᱱᱠᱟ᱾ ᱛᱚᱵᱮ ᱠᱷᱟᱡ ᱵᱩᱡᱷᱟᱹᱣ ᱠᱮᱫᱟ ᱥᱤᱯᱟᱹᱦᱤ ᱫᱚ ᱟᱹᱰᱤ ᱛᱮ ᱟᱹᱰᱤ ᱢᱩᱥᱠᱤᱞ ᱛᱚᱵᱮ᱾ ᱟᱫᱚ ᱪᱟᱞᱟᱣ ᱮᱱᱟ ᱨᱟᱡᱽ ᱴᱷᱮᱱ, ᱟᱫᱚ ᱨᱟᱡᱽ ᱮ ᱞᱟᱹᱭ ᱟᱫᱮᱭᱟ, ᱱᱚᱝᱠᱟ ᱱᱚᱝᱠᱟ ᱢᱟᱫᱷᱚ ᱥᱤᱝ ᱮ ᱯᱟᱨᱚᱢ ᱞᱮᱱᱟ, ᱦᱮᱡ ᱞᱮᱱᱟᱭ, ᱟᱫᱚᱭ ᱤᱫᱤ ᱠᱚᱣᱟ, ᱟᱨ ᱵᱟᱠᱚ ᱪᱟᱞᱟᱜ ᱠᱷᱟᱡ ᱫᱚ ᱜᱚᱡ ᱪᱟᱵᱟ ᱠᱚᱣᱟ, ᱜᱚᱡ ᱦᱚᱴᱚ ᱠᱟᱠᱚᱣᱟ᱾ ᱛᱚᱵᱮ ᱟᱫᱚ ᱟᱹᱰᱤ ᱛᱮᱫ ᱨᱟᱡᱽ ᱦᱚᱸᱭ ᱵᱷᱟᱵᱽᱱᱟᱭᱮᱱᱟ, ᱵᱚᱛᱚᱨ ᱮᱱᱟᱭ᱾ ᱟᱫᱚ ᱢᱤᱫ ᱫᱤᱱ ᱨᱟᱡᱽ ᱫᱚᱭ ᱦᱚᱦᱚ ᱡᱟᱨᱣᱟ ᱠᱮᱫ ᱠᱚᱣᱟ᱾ ᱟᱫᱚᱭ ᱠᱩᱞᱤ ᱠᱮᱫ ᱠᱚᱣᱟ, ᱦᱮᱸᱫᱟᱭᱟ, ᱟᱯᱮ ᱫᱚ ᱪᱤᱞᱤ ᱪᱤᱞᱤ ᱯᱮ ᱡᱚᱢ ᱠᱚᱣᱟ? ᱟᱫᱚ ᱠᱚ ᱞᱟᱹᱭᱱᱟ, ᱟᱞᱮ ᱫᱚ ᱵᱷᱮᱰᱟ, ᱢᱮᱨᱚᱢ, ᱟᱨ ᱯᱟᱨᱣᱟ, ᱟᱨ ᱥᱤᱢ ᱥᱩᱠᱨᱤ ᱫᱚ ᱵᱟᱞᱮ ᱡᱚᱢ ᱠᱚᱣᱟ ᱟᱞᱮ ᱫᱚ, ᱟᱨ ᱦᱟᱹᱠᱩ ᱞᱮ ᱡᱚᱢ ᱠᱚᱣᱟ᱾ ᱟᱫᱚᱭ ᱢᱮᱛᱟᱫ ᱠᱚᱣᱟ, ᱦᱮᱸᱫᱟᱭᱟ, ᱢᱟᱫᱷᱚ ᱥᱤᱝ ᱦᱤᱡᱩᱜᱼᱟᱭ, ᱤᱫᱤ ᱯᱮᱭᱟ, ᱟᱨ ᱵᱟᱯᱮ ᱪᱟᱞᱟᱜ ᱠᱷᱟᱡ ᱫᱚ ᱜᱚᱡ ᱦᱚᱴᱚ ᱠᱟᱯᱮᱭᱟ ᱱᱟᱜ᱾ ᱪᱮᱫ ᱩᱯᱟᱹᱭ ᱦᱩᱭᱩᱜᱼᱟ? ᱟᱫᱚ ᱢᱮᱛᱟᱭᱟ, ᱛᱚᱵᱮ ᱠᱷᱟᱡ ᱫᱚ ᱢᱤᱫᱴᱮᱡ ᱠᱟᱹᱢᱤ ᱦᱩᱭᱩᱜ ᱛᱟᱯᱮᱭᱟ᱾ ᱱᱤᱭᱟᱹ ᱫᱤᱱ ᱦᱤᱞᱳᱜ ᱢᱟᱫᱷᱚ ᱥᱤᱝ ᱮ ᱦᱤᱡᱩᱜᱼᱟᱭ, ᱮᱱ ᱦᱤᱞᱳᱜ ᱟᱯᱮ ᱫᱚ ᱡᱟᱦᱟᱸᱭ ᱰᱚᱢ ᱚᱲᱟᱜ, ᱦᱟᱹᱰᱤ ᱚᱲᱟᱜ ᱠᱷᱚᱱ ᱱᱩᱠᱩ ᱦᱟᱲᱟᱢ ᱰᱟᱝᱨᱟ ᱵᱩᱰᱷᱤ ᱜᱟᱹᱭ ᱟᱹᱜᱩ ᱠᱚᱯᱮ ᱟᱨ ᱠᱩᱴᱟᱹᱢ ᱠᱚᱯᱮ᱾ ᱵᱟᱯᱮ ᱡᱚᱢ ᱠᱚ ᱨᱮᱦᱚᱸ ᱡᱤᱣᱤ ᱵᱟᱧᱪᱟᱣ ᱞᱟᱹᱜᱤᱫ ᱠᱟᱹᱢᱤ ᱦᱩᱭᱩᱜ ᱛᱟᱯᱮᱭᱟ᱾ ᱟᱫᱚ ᱟᱠᱚ ᱦᱚᱸᱠᱚ ᱢᱮᱱ ᱠᱮᱫᱟ, ᱦᱮᱸ, ᱠᱟᱹᱢᱤᱭᱟᱞᱮ᱾ ᱛᱚᱵᱮ ᱠᱷᱟᱡ ᱫᱚ ᱟᱫᱚ ᱚᱱᱮ ᱥᱟᱹᱨᱤᱜᱮ ᱦᱟᱲᱟᱢ ᱰᱟᱝᱨᱟ ᱵᱩᱰᱷᱤ ᱜᱟᱹᱭ, ᱩᱱᱠᱩ ᱫᱚ ᱫᱟᱢ ᱫᱚ ᱵᱟᱝ ᱛᱟᱦᱮᱸ ᱠᱟᱱᱟ ᱥᱮᱫᱟᱭ ᱫᱚ᱾ ᱩᱱᱠᱩ ᱠᱚ ᱧᱟᱢ ᱟᱹᱜᱩ ᱠᱮᱫ ᱠᱚᱣᱟ ᱟᱨ ᱥᱤᱢ ᱥᱩᱠᱨᱤ ᱦᱚᱸ ᱟᱹᱜᱩ ᱠᱟᱛᱮ ᱛᱚᱞ ᱵᱟᱲᱟ ᱠᱟᱠᱚ ᱯᱮ᱾ ᱛᱚᱵᱮ ᱥᱤᱠ ᱩᱱᱤ ᱨᱟᱡᱽ ᱚᱠᱟᱭ ᱦᱩᱠᱩᱢᱟᱫ ᱠᱚ, ᱚᱱᱠᱟ ᱠᱚ ᱠᱟᱹᱢᱤ ᱠᱮᱫᱟ᱾ ᱛᱚᱵᱮ ᱠᱷᱟᱱ ᱴᱷᱤᱠ ᱫᱤᱱ ᱥᱮᱴᱮᱨ ᱮᱱᱟ ᱢᱟᱫᱷᱚᱵ ᱥᱤᱝ ᱦᱤᱡᱩᱜ ᱨᱮᱭᱟᱜ᱾ ᱛᱚᱵᱮ ᱠᱷᱟᱱ ᱦᱮᱡ ᱮᱱ, ᱯᱟᱨᱚᱢ ᱮᱱᱟᱭ ᱜᱟᱰᱟ ᱨᱮ ᱢᱟᱫᱷᱚᱵ ᱥᱤᱝ᱾ ᱟᱨ ᱯᱟᱹᱦᱤᱞ ᱫᱚ ᱩᱱᱤ ᱥᱤᱯᱟᱹᱦᱤ ᱛᱩᱞᱩᱡ ᱧᱟᱯᱟᱢ ᱮᱱᱟᱭ᱾ ᱟᱫᱚ ᱠᱤᱱ ᱪᱟᱞᱟᱣ ᱮᱱᱟ ᱥᱮᱸᱫᱽᱨᱟᱭᱮᱫ ᱠᱚᱣᱟ᱾ ᱤᱫᱤ ᱠᱮᱫᱮᱭᱟᱭ ᱥᱤᱯᱟᱹᱦᱤ ᱫᱚ᱾ ᱟᱨ ᱢᱤᱫᱴᱷᱮᱱ ᱫᱚ ᱠᱩᱞᱦᱤ ᱢᱩᱪᱟᱹᱫ ᱨᱮ ᱰᱟᱝᱨᱟ ᱠᱚ ᱠᱩᱴᱟᱹᱢ ᱠᱟᱫᱮᱭᱟ, ᱚᱸᱰᱮ ᱠᱚ ᱠᱷᱟᱠᱟᱞ ᱠᱟᱱᱟ᱾ ᱟᱭᱢᱟ ᱦᱚᱲ ᱚᱸᱰᱮ ᱠᱚ ᱡᱟᱨᱣᱟ ᱟᱠᱟᱱᱟ᱾ ᱚᱸᱰᱮ ᱤᱫᱤ ᱠᱮᱫᱮᱭᱟ᱾ ᱟᱫᱚᱭ ᱠᱩᱞᱤ ᱠᱮᱫᱮᱭᱟ, "ᱪᱮᱫ ᱱᱩᱠᱩ ᱱᱚᱸᱰᱮ ᱢᱮᱱᱟᱜ ᱠᱚᱣᱟ ᱟᱢᱨᱮᱱ ᱯᱨᱚᱡᱟ?" "ᱵᱟᱹᱱᱩᱜ ᱠᱚᱣᱟ᱾" ᱟᱪᱪᱷᱟ, ᱥᱤᱢ ᱠᱚ ᱥᱩᱠᱨᱤ ᱠᱚ ᱚᱲᱟᱜ ᱚᱲᱟᱜ ᱠᱚ ᱛᱚᱞ ᱵᱟᱲᱟ ᱟᱠᱟᱫ ᱠᱚᱣᱟ, ᱩᱱᱠᱩ ᱠᱚ ᱩᱫᱩᱜ ᱟᱭ ᱠᱟᱱᱟ᱾ ᱟᱫᱚᱭ ᱠᱩᱞᱤ ᱠᱮᱫᱮᱭᱟ, "ᱪᱤᱞᱤ ᱱᱩᱠᱩ ᱟᱢᱨᱮᱱ ᱯᱨᱚᱡᱟ ᱠᱟᱱᱟ ᱠᱚ?" ᱟᱫᱚ, "ᱵᱟᱝ ᱠᱟᱱᱟ ᱠᱚ, ᱤᱧᱨᱮᱱ ᱯᱨᱚᱡᱟ ᱠᱚᱫᱚ ᱵᱟᱠᱚ ᱟᱹᱥᱩᱞ ᱠᱚᱣᱟ ᱱᱩᱠᱩ ᱠᱚᱫᱚ᱾" ᱢᱤᱫᱴᱷᱮᱡ ᱤᱫᱤ ᱠᱮᱫᱮᱭᱟ ᱛᱟᱞᱟ ᱠᱩᱞᱦᱤ ᱨᱮ, ᱢᱤᱫᱴᱮᱱ ᱠᱟᱲᱟ ᱨᱮ ᱪᱩᱞᱦᱟᱹ ᱵᱮᱱᱟᱣ ᱠᱟᱛᱮ ᱠᱟᱲᱟ ᱨᱮ ᱡᱤᱞ, ᱰᱟᱝᱨᱟ ᱡᱤᱞ ᱠᱚ ᱚᱸᱰᱮ ᱠᱚ ᱪᱚᱸᱫᱟ ᱟᱠᱟᱫᱟ, ᱚᱸᱰᱮ ᱤᱫᱤ ᱠᱮᱫᱮᱭᱟ᱾ ᱟᱫᱚᱭ ᱠᱩᱞᱤᱭᱮᱫᱮᱭᱟ, "ᱱᱚᱰᱮ ᱪᱮᱫ ᱠᱚ ᱪᱮᱠᱟᱭᱮᱫᱟ ᱱᱩᱠᱩ ᱦᱚᱲ ᱫᱚ?" ᱟᱫᱚᱭ ᱢᱮᱛᱟᱭ ᱠᱟᱱᱟ, "ᱱᱩᱠᱩ ᱢᱤᱫᱴᱟᱝ ᱵᱩᱲᱦᱤ ᱜᱟᱹᱭᱮ ᱛᱟᱦᱮᱸ ᱠᱟᱱᱟ, ᱩᱱᱤ ᱜᱚᱡ ᱠᱟᱱᱟ, ᱩᱱᱤ ᱠᱚ ᱛᱤᱠᱤ ᱡᱚᱢᱮ ᱞᱟᱹᱜᱤᱫ᱾" ᱟᱫᱚ, "ᱪᱤᱞᱤ ᱱᱚᱰᱮ ᱟᱢᱨᱮᱱ ᱯᱨᱚᱡᱟ ᱢᱮᱱᱟᱜ ᱠᱚᱣᱟ? ᱱᱩᱠᱩ ᱫᱚ ᱟᱢᱨᱮᱱ ᱯᱨᱚᱡᱟ ᱠᱟᱱᱟ ᱠᱚ?" ᱢᱟᱫᱷᱚᱵ ᱥᱤᱝ ᱮ ᱢᱮᱱ ᱠᱮᱫᱟ, "ᱵᱟᱝ, ᱵᱟᱝ ᱠᱟᱱᱟ ᱠᱚ ᱤᱧ ᱨᱮᱱ ᱫᱚ᱾" ᱟᱨ ᱚᱱᱠᱟ ᱚᱱᱠᱟ ᱜᱚᱴᱟᱭ ᱥᱮᱱ ᱠᱮᱫᱮᱭᱟ, ᱜᱚᱴᱟ ᱜᱮ ᱚᱱᱠᱟᱭ ᱧᱟᱢᱮᱫ ᱠᱟᱱᱟ᱾ ᱛᱚᱵᱮ ᱟᱫᱚ ᱢᱟᱫᱷᱚᱵ ᱥᱤᱝ ᱫᱚᱭ ᱟᱹᱲᱤᱥ ᱮᱱᱟ, ᱢᱮᱱᱫᱟᱭ, "ᱤᱱᱟᱹᱜ ᱜᱮᱞᱟᱝ ᱥᱮᱸᱫᱽᱨᱟ ᱠᱚᱣᱟ᱾ ᱱᱩᱠᱩ ᱧᱮᱞ ᱫᱚ ᱧᱮᱞ ᱴᱷᱤᱠ ᱠᱮᱫ ᱠᱚᱣᱟ, ᱢᱮᱱᱠᱷᱟᱱ ᱱᱤᱛᱚᱜ ᱫᱚᱠᱚ ᱵᱟᱹᱲᱤᱡ ᱮᱱ ᱛᱤᱧᱟᱹ, ᱪᱷᱩᱛ ᱮᱱᱟ ᱠᱚ, ᱚᱱᱟ ᱤᱭᱟᱹᱛᱮ ᱵᱟᱹᱧ ᱤᱫᱤ ᱠᱚᱣᱟ᱾" ᱟᱫᱚ ᱨᱩᱣᱟᱹᱲ ᱪᱟᱞᱟᱣ ᱮᱱᱟ, ᱵᱟᱭ ᱤᱫᱤ ᱞᱮᱫ ᱠᱚᱣᱟ᱾ ᱦᱮᱸ, ᱛᱚᱵᱮ ᱠᱷᱟᱱ ᱩᱱᱤ ᱪᱟᱞᱟᱣ ᱮᱱ ᱠᱷᱟᱱ ᱢᱤᱫ ᱫᱤᱱ ᱟᱫᱚ ᱩᱱᱤ ᱥᱤᱯᱟᱹᱦᱤ, ᱩᱱᱤ ᱵᱷᱟᱴ ᱥᱤᱯᱟᱹᱦᱤ ᱛᱟᱦᱮᱸ ᱠᱟᱱᱟ, ᱵᱷᱟᱴ᱾ ᱟᱫᱚ ᱩᱱᱤ ᱫᱚᱭ ᱦᱚᱦᱚ ᱡᱟᱨᱣᱟ ᱠᱮᱫ ᱠᱚᱣᱟ ᱟᱨᱮ ᱢᱮᱛᱟᱫ ᱠᱚᱣᱟ, "ᱦᱮᱸᱫᱟ ᱦᱳ, ᱟᱯᱮ ᱫᱚ ᱱᱩᱱᱟᱹᱜ ᱜᱩᱡᱩᱜ ᱠᱷᱚᱱᱤᱧ ᱵᱟᱧᱪᱟᱣ ᱟᱠᱟᱫ ᱯᱮᱭᱟ, ᱟᱫᱚ ᱚᱱᱟ ᱨᱮᱭᱟᱜ ᱪᱮᱫ ᱯᱮ ᱤᱢᱟᱹᱧᱟ ᱤᱧ ᱫᱚ?" ᱟᱫᱚ ᱠᱚ ᱢᱮᱛᱟ ᱫᱮᱭᱟ, "ᱪᱮᱫ ᱞᱮ ᱮᱢᱟᱢᱟ ᱦᱳ? ᱪᱮᱫ ᱦᱚᱸ ᱵᱟᱹᱱᱩᱜ ᱛᱟᱞᱮᱭᱟ ᱮᱱᱛᱮ᱾ ᱢᱟ ᱱᱟᱦᱟᱜ ᱡᱟᱦᱟᱸ ᱦᱤᱞᱳᱜ ᱞᱮ ᱵᱟᱯᱞᱟᱜᱼᱟ, ᱩᱱ ᱡᱚᱠᱷᱮᱡ ᱵᱟᱡᱽᱱᱟ ᱨᱩ ᱞᱮ ᱤᱫᱤ ᱢᱮᱭᱟ᱾" ᱤᱱᱠᱟ ᱵᱟᱲᱟ ᱟᱫᱮᱭᱟ ᱠᱚ᱾ ᱛᱚᱵᱮ ᱥᱟᱹᱨᱤᱜᱮ ᱟᱫᱚ ᱚᱱᱠᱟᱛᱮ ᱠᱚ ᱵᱟᱯᱞᱟ ᱠᱚ ᱮᱦᱚᱵ ᱠᱮᱫᱟ, ᱵᱟᱯᱞᱟ ᱨᱮ ᱵᱟᱡᱽᱱᱟ ᱨᱩ ᱠᱚ ᱤᱫᱤ ᱠᱮᱫᱮᱭᱟ᱾ ᱩᱱᱤ ᱨᱮᱱ ᱵᱚᱝᱥᱚ ᱜᱮ ᱱᱤᱛᱚᱜ ᱰᱚᱢ ᱫᱚᱠᱚ ᱦᱩᱭ ᱟᱠᱟᱱᱟ᱾ ᱟᱨ ᱚᱱᱟ ᱤᱭᱟᱹᱛᱮ ᱰᱚᱢ ᱵᱮᱜᱚᱨ ᱵᱟᱯᱞᱟ ᱫᱚ ᱵᱟᱝ ᱦᱩᱭᱩᱜ ᱠᱟᱱᱟ᱾ ᱩᱱᱤ ᱥᱩᱱᱫᱚᱨ ᱵᱷᱟᱴ ᱨᱮᱱ ᱵᱚᱝᱥᱚ ᱠᱟᱱᱟ ᱠᱚ᱾ ᱛᱚᱵᱮ ᱚᱱᱠᱟ ᱜᱮ ᱟᱫᱚ ᱡᱟᱣᱜᱮ ᱦᱤᱨᱤ ᱠᱚᱣᱟ᱾ ᱟᱫᱚ ᱫᱟᱹᱞᱩ ᱯᱟᱨᱜᱟᱱᱟᱭ ᱛᱟᱦᱮᱸ ᱠᱟᱱᱟ, ᱩᱱᱤᱭ ᱢᱮᱱ ᱠᱮᱫᱟ, "ᱤᱭᱟᱹ ᱦᱳ, ᱱᱚᱜᱼᱚᱭ ᱡᱟᱣᱜᱮ ᱢᱟᱫᱷᱚ ᱥᱤᱝ ᱫᱚᱭ ᱦᱤᱨᱤᱭᱮᱫ ᱵᱚᱱᱟᱭ, ᱢᱮᱱᱠᱷᱟᱱ ᱫᱚ ᱥᱮ ᱧᱮᱞ ᱴᱷᱤᱠ ᱩᱛᱟᱹᱨ ᱞᱮᱵᱚᱱ ᱠᱷᱟᱡ ᱟᱹᱰᱤ ᱢᱩᱥᱠᱤᱞ ᱦᱩᱭᱩᱜᱼᱟ, ᱢᱟᱜ ᱜᱚᱡ ᱵᱚᱱᱟᱭ᱾ ᱢᱮ ᱫᱮᱞᱟ ᱵᱚᱱ ᱱᱚᱰᱮ ᱦᱚᱸ ᱤᱱᱟᱹᱜ ᱜᱮᱵᱚᱱ ᱛᱟᱦᱮᱱᱟ, ᱡᱟᱭᱜᱟ ᱵᱚᱱ ᱥᱮᱸᱫᱽᱨᱟᱭᱟ᱾" ᱟᱫᱚ ᱚᱱᱮ ᱟᱫᱚ ᱥᱟᱯᱲᱟᱣ ᱮᱱᱟ ᱠᱚ, ᱚᱸᱰᱮ ᱠᱷᱚᱡ ᱠᱚ ᱩᱴᱷᱟᱹᱣ ᱮᱱᱟ᱾ ᱪᱟᱞᱟᱜ ᱪᱟᱞᱟᱜ ᱟᱫᱚ ᱱᱚᱰᱮ ᱵᱚᱸᱜᱟ ᱠᱚ ᱧᱟᱢ ᱤᱫᱤᱭᱮᱫ ᱠᱚᱣᱟ᱾ ᱢᱤᱫᱴᱮᱱ ᱵᱤᱨ ᱠᱚ ᱵᱚᱞᱚᱭᱮᱱᱟ, ᱵᱟᱹᱨᱤ ᱵᱟᱰᱣᱟᱜ ᱵᱤᱨ᱾ ᱚᱱᱟ ᱵᱤᱨ ᱨᱮᱫᱚ ᱡᱮᱢᱚᱱ ᱠᱚ ᱵᱚᱞᱚᱭᱮᱱᱟ, ᱛᱮᱢᱚᱱ ᱜᱮ ᱚᱱᱟ ᱵᱤᱨ ᱫᱚ ᱧᱩᱛ ᱮᱱᱟ᱾ ᱚᱱᱟ ᱵᱤᱨ ᱵᱷᱤᱛᱨᱤ ᱨᱮ ᱯᱮ ᱫᱤᱱ ᱠᱚ ᱛᱟᱦᱮᱸ ᱠᱟᱱᱟ, ᱩᱰᱩᱠᱚᱜ ᱨᱮᱭᱟᱜ ᱦᱚᱨ ᱜᱮ ᱵᱟᱠᱚ ᱧᱟᱢ ᱞᱮᱫᱟ᱾ ᱟᱫᱚ ᱠᱚ ᱦᱩᱫᱤᱥ ᱠᱮᱫᱟ, ᱫᱷᱚᱨᱟ ᱜᱮ ᱱᱚᱣᱟ ᱵᱤᱨ ᱨᱮᱱ ᱵᱚᱸᱜᱟᱭ ᱮᱸᱰᱟ ᱟᱠᱟᱫ ᱵᱚᱱᱟ᱾ ᱟᱫᱚ ᱚᱸᱰᱮ ᱠᱚ ᱫᱟᱭ ᱫᱟᱲᱯᱟᱲ ᱠᱮᱫᱟ, ᱢᱮ, ᱱᱚᱣᱟ ᱢᱩᱦᱤᱢ ᱠᱷᱚᱡ ᱞᱮ ᱵᱟᱧᱪᱟᱣ ᱮᱱᱟ, ᱢᱮᱱᱠᱷᱟᱱ ᱡᱟᱦᱟᱸ ᱨᱮᱜᱮ ᱞᱮ ᱰᱤᱭᱟ ᱰᱤᱸᱰᱟᱹᱭᱟ, ᱚᱸᱰᱮ ᱜᱮᱞᱮ ᱮᱸᱜᱟ ᱯᱩᱡᱟᱹ ᱟᱢᱟ᱾ ᱟᱫᱚ ᱚᱱᱟ ᱠᱚ ᱜᱚᱜ ᱟᱫᱮ ᱠᱷᱟᱱ, ᱚᱱᱮ ᱟᱫᱚ ᱢᱟᱨᱥᱟᱞ ᱠᱚ ᱧᱟᱢ ᱠᱮᱫᱟ, ᱚᱱᱟ ᱵᱤᱨ ᱠᱷᱚᱡ ᱠᱚ ᱩᱰᱩᱠ ᱮᱱᱟ᱾ ᱟᱫᱚ ᱩᱱᱠᱩ ᱢᱩᱫᱽ ᱨᱮᱠᱚ ᱛᱟᱦᱮᱸ ᱠᱟᱱᱟ ᱢᱚᱬᱮ ᱵᱚᱭᱦᱟ ᱠᱚᱲᱟ ᱟᱨ ᱮᱸᱜᱟᱛᱮᱫ ᱵᱩᱲᱦᱤ ᱟᱨ ᱞᱤᱴᱟᱹ ᱟᱨ ᱵᱷᱟᱹᱞᱩᱣᱟᱹ ᱵᱤᱡᱚᱭ ᱠᱟᱹᱯᱤ ᱠᱟᱨᱟ, ᱱᱩᱠᱩ ᱠᱚ ᱛᱟᱦᱮᱸ ᱠᱟᱱᱟ᱾ ᱛᱚᱵᱮ ᱫᱤᱥᱚᱢ ᱦᱚᱲ ᱫᱚ ᱠᱚ ᱪᱟᱞᱟᱣ ᱤᱫᱤᱜᱼᱟ ᱟᱨ ᱩᱱᱠᱩ ᱫᱚ ᱥᱮᱸᱫᱽᱨᱟ ᱦᱚᱲ ᱠᱚ ᱛᱟᱦᱮᱸ ᱠᱟᱱᱟ᱾ ᱥᱮᱸᱫᱽᱨᱟ ᱥᱮᱸᱫᱽᱨᱟ ᱛᱮᱠᱚ ᱪᱟᱞᱟᱜᱼᱟ, ᱠᱩᱞᱟᱹᱭ ᱢᱟᱨᱟᱜ ᱮᱢᱟᱱ ᱛᱮᱱ ᱠᱚ ᱡᱚᱢ ᱠᱚᱣᱟ᱾ ᱛᱚᱵᱮ ᱚᱱᱠᱟ ᱚᱱᱠᱟ ᱟᱨ ᱩᱱᱠᱩᱣᱟᱜ ᱯᱟᱸᱡᱟ ᱧᱮᱞ ᱧᱮᱞ ᱛᱮᱠᱚ ᱯᱟᱸᱡᱟ ᱤᱫᱤ ᱠᱚᱣᱟ᱾ ᱛᱚᱵᱮ ᱚᱱᱠᱟ ᱚᱱᱠᱟ ᱢᱤᱫ ᱫᱤᱱ ᱫᱚ ᱟᱹᱰᱤ ᱩᱛᱟᱹᱨ ᱠᱩᱞᱟᱹᱭ ᱢᱟᱨᱟᱜ ᱠᱚ ᱜᱚᱡ ᱟᱠᱟᱫ ᱠᱚᱣᱟ, ᱢᱮᱱᱠᱷᱟᱱ ᱵᱮᱡᱟᱭ ᱞᱮᱠᱟ ᱮᱱ ᱦᱤᱞᱳᱜ ᱫᱚ ᱥᱮᱸᱜᱮᱞ ᱪᱟᱵᱟᱭᱮᱱ ᱛᱟᱠᱚᱣᱟ᱾ ᱪᱮᱫ ᱛᱮᱠᱚ ᱛᱤᱠᱤ ᱡᱚᱢ ᱠᱚᱣᱟ? ᱟᱫᱚ ᱠᱚ ᱢᱮᱱ ᱠᱮᱫᱟ, "ᱢᱟ, ᱵᱮᱲᱦᱟᱭ ᱵᱚᱱ ᱠᱚᱭᱚᱜ ᱟᱹᱪᱩᱨᱟ ᱵᱤᱨ ᱨᱮ, ᱡᱟᱦᱟᱸ ᱴᱷᱮᱡ ᱜᱮ ᱥᱮᱸᱜᱮᱞ ᱫᱷᱩᱣᱟᱹᱜᱼᱟ, ᱚᱸᱰᱮ ᱫᱚ ᱟᱛᱳ ᱢᱮᱱᱟᱜᱼᱟ, ᱚᱸᱰᱮ ᱠᱷᱚᱡ ᱥᱮᱸᱜᱮᱞ ᱵᱚᱱ ᱟᱹᱜᱩᱭᱟ᱾" ᱟᱫᱚ ᱚᱱᱠᱟ ᱜᱮ ᱵᱮᱲᱦᱟᱭ ᱠᱚ ᱠᱚᱭᱚᱜ ᱠᱮᱫᱟ, ᱢᱤᱫ ᱴᱷᱮᱱ ᱫᱚ ᱥᱮᱸᱜᱮᱞ ᱫᱷᱩᱣᱟᱹ ᱠᱚ ᱧᱮᱞ ᱠᱮᱫᱟ᱾ ᱟᱫᱚ ᱠᱚ ᱦᱩᱫᱤᱥ ᱠᱮᱫᱟ, "ᱦᱮᱸ, ᱱᱚᱸᱰᱮ ᱫᱚ ᱟᱛᱳ ᱢᱮᱱᱟᱜᱼᱟ᱾" ᱟᱫᱚ ᱚᱱᱮ ᱢᱤᱫᱴᱮᱱ ᱵᱚᱭᱦᱟ ᱠᱚ ᱠᱳᱞ ᱠᱮᱫᱮᱭᱟ, ᱩᱱᱤ ᱪᱟᱞᱟᱣ ᱮᱱᱟ ᱥᱮᱸᱜᱮᱞ ᱟᱹᱜᱩ᱾ ᱟᱫᱚ ᱚᱸᱰᱮ ᱢᱤᱫᱴᱮᱱ ᱚᱲᱟᱜ ᱨᱮᱭ ᱵᱚᱞᱚᱭᱮᱱᱟ᱾ ᱚᱸᱰᱮ ᱫᱚ ᱚᱠᱚᱭ ᱦᱚᱸ ᱵᱟᱠᱚ ᱛᱟᱦᱮᱸ ᱠᱟᱱᱟ, ᱢᱤᱫᱴᱮᱱ ᱡᱩᱣᱟᱹᱱ ᱠᱩᱲᱤᱭ ᱛᱟᱦᱮᱸ ᱠᱟᱱᱟ᱾ ᱟᱫᱚᱭ ᱠᱚᱭ ᱠᱮᱫᱮᱭᱟ, "ᱫᱮᱱ, ᱥᱮᱸᱜᱮᱞ ᱤᱢᱟᱹᱧ ᱢᱮ᱾" ᱩᱱᱤ ᱠᱩᱲᱤ ᱫᱚᱭ ᱢᱮᱛᱟᱫᱮᱭᱟ, "ᱪᱤᱠᱟᱹᱭᱟᱢ ᱥᱮᱸᱜᱮᱞ ᱫᱚ?" ᱟᱫᱚᱭ ᱞᱟᱹᱭ ᱟᱫᱮᱭᱟ, "ᱚ, ᱠᱩᱞᱟᱹᱭ ᱢᱟᱨᱟᱜ ᱞᱮ ᱜᱚᱡ ᱟᱠᱟᱫ ᱠᱚᱣᱟ, ᱥᱮᱸᱜᱮᱞ ᱵᱟᱹᱱᱩᱜ ᱛᱟᱞᱮᱭᱟ, ᱩᱱᱠᱩ ᱞᱮ ᱛᱤᱠᱤ ᱡᱚᱢ ᱠᱚ ᱞᱟᱹᱜᱤᱫ᱾" ᱟᱫᱚᱭ ᱢᱮᱛᱟᱫᱮᱭᱟ, "ᱡᱩᱫᱤ ᱤᱧ ᱫᱚ ᱛᱤᱠᱤ ᱡᱤᱞ ᱯᱮ ᱤᱢᱟᱹᱧ ᱠᱷᱟᱡ ᱫᱚ ᱥᱮᱸᱜᱮᱞᱤᱧ ᱮᱢᱟᱢᱟ, ᱵᱟᱝᱠᱷᱟᱡ ᱫᱚ ᱵᱟᱹᱧ ᱮᱢᱟᱢᱟ᱾" ᱟᱫᱚᱭ ᱢᱮᱛᱟᱫᱮᱭᱟ, "ᱦᱮᱸ, ᱮᱢᱟᱢᱟᱞᱮ᱾" ᱟᱫᱚ ᱥᱮᱸᱜᱮᱞᱮ ᱮᱢᱟᱫᱮᱭᱟ, ᱟᱫᱚᱭ ᱯᱟᱸᱡᱟ ᱠᱮᱫᱮᱭᱟ᱾ ᱛᱚᱵᱮ ᱯᱟᱸᱡᱟ ᱠᱮᱫᱮᱭᱟ᱾ ᱟᱫᱚ ᱟᱹᱭᱠᱷᱟᱹ ᱩᱱᱤ ᱫᱚ ᱞᱟᱡᱟᱣ ᱛᱮ ᱩᱱᱠᱩ ᱴᱷᱮᱡ ᱫᱚ ᱵᱟᱭ ᱥᱮᱱ ᱞᱮᱱᱟ, ᱯᱷᱟᱨᱟᱠ ᱨᱮ ᱫᱩᱲᱩᱵ ᱟᱠᱟᱱᱟ ᱴᱩᱴᱩᱨᱤ ᱠᱟᱛᱮ᱾ ᱟᱫᱚ ᱩᱱᱤ ᱠᱚᱲᱟ ᱫᱚ ᱥᱮᱸᱜᱮᱞᱮ ᱤᱫᱤ ᱠᱮᱫᱟ ᱟᱨ ᱡᱩᱞ ᱠᱮᱫᱟ ᱠᱚ, ᱨᱚ ᱠᱮᱫ ᱠᱚᱣᱟ ᱠᱚ, ᱜᱮᱫ ᱠᱮᱫ ᱠᱚᱣᱟ ᱠᱚ, ᱛᱤᱠᱤ ᱠᱮᱫᱟ ᱠᱚ᱾ ᱮᱢᱚᱱ ᱤᱥᱤᱱ ᱮᱱᱟ᱾ ᱩᱱ ᱡᱚᱠᱷᱮᱡ ᱢᱤᱫ ᱵᱚᱭᱦᱟ ᱪᱤᱠᱟᱹᱛᱮ ᱠᱚᱭᱚᱜ ᱵᱟᱲᱟᱭ, ᱠᱚᱭᱚᱜ ᱵᱟᱲᱟᱭ, ᱩᱱᱤ ᱠᱩᱲᱤᱭᱮ ᱠᱚᱭᱚᱜ ᱧᱟᱢ ᱠᱮᱫᱮᱭᱟ, ᱴᱩᱴᱩᱨᱤ ᱠᱟᱛᱮ ᱫᱩᱲᱩᱵ ᱟᱠᱟᱱ᱾ ᱟᱫᱚᱭ ᱠᱩᱞᱤ ᱠᱮᱫᱮᱭᱟ, "ᱦᱮᱸᱫᱟᱭᱟ, ᱚᱠᱚᱭ ᱠᱟᱱᱟᱭ ᱭᱟ ᱩᱱᱤ ᱫᱚ ᱥᱮᱸᱜᱮᱞ ᱟᱹᱜᱩ ᱠᱚᱲᱟ? ᱟᱫᱚᱭ ᱢᱮᱱ ᱠᱮᱫᱟ, ᱦᱚᱸ, ᱱᱩᱭ ᱫᱚ ᱚᱸᱰᱮ ᱥᱮᱸᱜᱮᱞ ᱞᱤᱧ ᱠᱚᱭ ᱠᱮᱫᱮᱭᱟ᱾ ᱩᱱ ᱡᱚᱠᱷᱮᱡ ᱮ ᱠᱩᱞᱤ ᱠᱤᱫᱤᱧᱟ, ᱪᱤᱠᱟᱹᱭᱟᱢ ᱥᱮᱸᱜᱮᱞ ᱫᱚ? ᱦᱚᱸ, ᱠᱩᱞᱟᱹᱭ ᱢᱟᱨᱟᱜ ᱞᱮ ᱛᱤᱠᱤ ᱡᱚᱢ ᱠᱚ ᱞᱟᱹᱜᱤᱫ᱾ ᱟᱫᱚᱭ ᱢᱮᱱᱫᱟ, ᱥᱤᱠᱤ ᱡᱤᱞ ᱯᱮ ᱤᱢᱟᱹᱧ ᱠᱷᱟᱡ ᱤᱧ ᱮᱢᱟᱢᱟ, ᱵᱟᱝᱠᱷᱟᱡ ᱫᱚ ᱵᱟᱹᱧ ᱮᱢᱟᱢᱟ᱾ ᱟᱫᱚᱧ ᱦᱮᱡ ᱟᱫᱮᱭᱟ᱾ ᱟᱫᱚ ᱥᱮᱸᱜᱮᱞ ᱮ ᱮᱢᱟᱫᱤᱧᱟ᱾ ᱟᱫᱚᱧ ᱢᱮᱛᱟ ᱫᱮᱭᱟ, ᱫᱮᱞᱟ ᱛᱚᱵᱮ ᱪᱟᱞᱟᱜ ᱢᱮ, ᱯᱟᱸᱡᱟᱭᱮᱧ ᱢᱮ᱾ ᱚᱱᱟᱧ ᱞᱟᱹᱭᱟᱫ ᱠᱚᱣᱟ᱾ ᱟᱫᱚ ᱠᱚ ᱢᱮᱛᱟ ᱫᱮᱭᱟ, ᱫᱩ ᱱᱚᱛᱮ ᱜᱮ ᱦᱚᱦᱚᱣᱟᱭ ᱢᱮ᱾ ᱟᱫᱚ ᱩᱱᱤ ᱫᱚ ᱩᱱᱤ ᱠᱩᱲᱤᱭᱮ ᱦᱚᱦᱚ ᱥᱩᱨ ᱠᱮᱫᱮᱭᱟ᱾ ᱟᱨ ᱚᱱᱮ ᱩᱱᱤ ᱦᱚᱸ ᱛᱤᱠᱤ ᱡᱤᱞ ᱠᱚ ᱮᱢᱟᱫᱮᱭᱟ᱾ ᱟᱫᱚ ᱠᱚ ᱡᱚᱢ ᱵᱟᱲᱟ ᱠᱮᱫᱟ᱾ ᱟᱫᱚ ᱤᱠᱷᱟᱹ ᱩᱱᱤ ᱠᱩᱲᱤ ᱫᱚ ᱵᱟᱠᱚ ᱨᱩᱣᱟᱹᱲ ᱦᱚᱪᱚ ᱟᱫᱮᱭᱟ, ᱠᱚᱥᱟᱣ ᱨᱮᱠᱚ ᱫᱚᱦᱚ ᱠᱮᱫᱮᱭᱟ᱾ ᱟᱪᱪᱷᱟ, ᱩᱱᱠᱩ ᱫᱚ ᱟᱫᱚ ᱠᱚ ᱢᱚᱦᱰᱟᱭᱮᱱᱟ᱾ ᱛᱚᱵᱮ ᱱᱚᱛᱮ ᱫᱤᱥᱚᱢ ᱦᱚᱲ ᱫᱚ ᱢᱤᱫᱴᱮᱱ ᱥᱤᱧ ᱵᱤᱨ ᱢᱟᱱ ᱵᱤᱨ ᱠᱚ ᱵᱚᱞᱚᱭᱮᱱᱟ᱾ ᱟᱫᱚ ᱚᱱᱮ ᱚᱱᱟᱨᱮ ᱢᱤᱫᱴᱮᱱ ᱫᱷᱤᱨᱤ ᱜᱟᱲ ᱛᱟᱦᱮᱸ ᱠᱟᱱᱟ᱾ ᱟᱨ ᱚᱱᱮ ᱚᱱᱟ ᱢᱟᱨᱟᱝ ᱩᱛᱟᱹᱨ ᱫᱷᱤᱨᱤ ᱜᱟᱲ, ᱚᱱᱟ ᱨᱮᱠᱚ ᱵᱚᱞᱚᱭᱮᱱ ᱠᱷᱟᱱ ᱮᱠᱫᱚᱢ ᱫᱷᱤᱨᱤ ᱥᱤᱞᱯᱤᱧ ᱟᱡ ᱟᱡ ᱛᱮᱜᱮ ᱡᱷᱤᱡ ᱤᱥᱤᱧ ᱮᱱᱟ᱾ ᱱᱚᱛᱮ ᱱᱩᱠᱩ ᱥᱮᱸᱫᱽᱨᱟ ᱦᱚᱲ ᱱᱩᱠᱩ ᱫᱚᱠᱚ ᱪᱟᱞᱟᱣ ᱤᱫᱤᱭᱮᱱᱟ ᱩᱱᱠᱩᱣᱟᱜ ᱡᱟᱸᱜᱟ ᱨᱮᱭᱟᱜ ᱯᱟᱸᱡᱟ ᱧᱮᱞ ᱧᱮᱞ ᱛᱮ, ᱫᱷᱩᱲᱤ ᱨᱮ, ᱚᱛ ᱨᱮ ᱯᱟᱸᱡᱟ ᱧᱮᱞ ᱧᱮᱞ ᱛᱮᱠᱚ ᱪᱟᱞᱟᱣ ᱤᱫᱤᱭᱮᱱᱟ᱾ ᱢᱮᱱᱠᱷᱟᱱ ᱚᱱᱟ ᱚᱸᱰᱮ ᱪᱟᱞᱟᱣ ᱮᱱᱟ ᱠᱚ ᱫᱷᱤᱨᱤ ᱜᱟᱲ ᱫᱷᱟᱹᱵᱤᱡ, ᱫᱷᱤᱨᱤ ᱜᱟᱲ ᱫᱷᱟᱹᱵᱤᱡ᱾ ᱟᱨ ᱚᱸᱰᱮ ᱠᱷᱚᱡ ᱦᱟᱱᱛᱮ ᱫᱚ ᱟᱫᱚ ᱵᱟᱠᱚ ᱧᱟᱢ ᱧᱮᱞ ᱞᱮᱫᱟ, ᱯᱟᱸᱡᱟ ᱦᱚᱸ ᱵᱟᱠᱚ ᱧᱟᱢ ᱮᱫᱟ᱾ ᱚᱠᱟ ᱥᱮᱫ ᱠᱚ ᱪᱟᱞᱟᱜᱼᱟ? ᱵᱟᱥᱟᱣ ᱮᱱᱟ ᱠᱚ᱾ ᱟᱫᱚ ᱚᱸᱰᱮ ᱠᱚ ᱜᱟᱞᱢᱟᱨᱟᱣ ᱠᱟᱱᱟ᱾ ᱛᱚ ᱵᱷᱤᱛᱨᱤ ᱨᱮ, ᱜᱟᱲ ᱵᱷᱤᱛᱨᱤ ᱨᱮ ᱛᱟᱦᱮᱸ ᱠᱟᱱᱟ ᱫᱟᱹᱞᱩ ᱯᱟᱨᱜᱟᱱᱟ᱾ ᱩᱱᱤ ᱫᱚᱭ ᱟᱲᱟᱝ ᱠᱮᱫᱟ, ᱟᱲᱟᱝ ᱮ ᱟᱸᱡᱚᱢ ᱠᱮᱫᱟ, ᱚᱠᱚᱭ ᱪᱚ ᱢᱮᱱᱟᱜ ᱠᱚ ᱵᱟᱦᱨᱮ ᱨᱮ᱾ ᱟᱫᱚᱭ ᱦᱚᱦᱚ ᱠᱮᱫᱟ, ᱢᱟ, ᱱᱚᱣᱟ ᱢᱩᱦᱤᱢ ᱠᱷᱚᱡ ᱯᱮ ᱩᱰᱩᱠ ᱵᱟᱧᱪᱟᱣ ᱞᱮᱞᱮᱠᱷᱟᱱ ᱡᱟᱦᱟᱸ ᱨᱮᱜᱮ ᱞᱮ ᱰᱤᱡᱟ ᱰᱤᱸᱰᱟᱹᱭᱟ, ᱚᱸᱰᱮ ᱜᱮᱞᱮ ᱢᱟᱱᱟᱣ ᱯᱮᱭᱟ, ᱟᱜᱟ ᱯᱩᱡᱟᱹ ᱟᱯᱮᱭᱟ᱾ ᱛᱚᱵᱮ ᱩᱱᱨᱮ ᱩᱱᱤ ᱞᱤᱴᱟᱹ ᱫᱚ ᱤᱭᱟᱹ ᱛᱟᱦᱮᱸ ᱠᱟᱱ ᱛᱟᱭᱟ ᱠᱟᱹᱯᱤ, ᱩᱱᱤ ᱫᱚ ᱠᱟᱹᱯᱤ ᱛᱮ ᱚᱱᱟ ᱫᱷᱤᱨᱤ ᱥᱤᱞᱯᱤᱧᱮ ᱢᱟᱜ ᱦᱟᱹᱭᱟᱹᱨ ᱠᱮᱫᱟ᱾ ᱟᱨ ᱢᱚᱬᱮ ᱵᱚᱭᱦᱟ ᱠᱚᱲᱟ ᱫᱚ ᱩᱱᱠᱩ ᱫᱚ ᱟᱠᱚᱣᱟᱜ ᱥᱩᱨᱥᱟᱹ ᱛᱮ ᱫᱷᱤᱨᱤ ᱠᱚ ᱥᱚᱵᱚᱜ ᱥᱤᱨ ᱪᱟᱹᱛᱩᱨ ᱠᱮᱫᱟ ᱟᱨ ᱫᱤᱥᱚᱢ ᱦᱚᱲ ᱠᱚ ᱩᱰᱩᱠ ᱠᱮᱫ ᱠᱚᱣᱟ᱾ ᱟᱨ ᱠᱚ ᱪᱟᱞᱟᱣ ᱮᱱᱟ ᱩᱱᱠᱩ ᱫᱚ ᱦᱮᱱᱟᱜ ᱤᱭᱟᱹᱛᱮ, ᱢᱚᱫᱽᱫᱷᱚ ᱯᱨᱚᱫᱮᱥ, ᱱᱚᱨᱢᱚᱫᱟ᱾ ᱚᱸᱰᱮ ᱠᱚ ᱟᱛᱳ ᱠᱚ ᱵᱮᱱᱟᱣ ᱠᱮᱫᱟ, 12 ᱜᱚᱴᱮᱡ ᱠᱚ ᱟᱛᱳ ᱠᱮᱫᱟ᱾ ᱟᱫᱚ ᱢᱤᱫ ᱫᱤᱱ ᱫᱟᱹᱞᱩ ᱯᱟᱨᱜᱟᱱᱟᱭ ᱦᱚᱦᱚ ᱡᱟᱨᱣᱟ ᱠᱮᱫ ᱠᱚᱣᱟ᱾ ᱟᱫᱚᱭ ᱢᱮᱛᱟᱫ ᱠᱚᱣᱟ, ᱦᱮᱸᱫᱟ ᱦᱳ, ᱱᱩᱠᱩ ᱢᱮᱛᱟᱜ ᱢᱮ, ᱫᱷᱤᱨᱤ ᱜᱟᱲ ᱨᱮᱵᱚ ᱥᱤᱧ ᱮᱥᱮᱫ ᱞᱮᱱ ᱨᱮ, ᱱᱩᱠᱩ ᱦᱚᱲ ᱩᱱ ᱨᱮᱠᱚ ᱵᱟᱧᱪᱟᱣ ᱟᱠᱟᱫ ᱵᱚᱱᱟ, ᱩᱰᱩᱠ ᱵᱟᱧᱪᱟᱣ ᱟᱠᱟᱫ ᱵᱚᱱᱟ, ᱟᱫᱚ ᱪᱮᱫ ᱞᱮᱠᱟ ᱵᱚᱱ ᱢᱟᱱᱟᱣ ᱠᱚᱣᱟ? ᱟᱫᱚ ᱚᱠᱚᱭ ᱜᱮ ᱵᱟᱠᱚ ᱞᱟᱹᱭ ᱫᱟᱲᱮᱭᱟᱜ ᱠᱟᱱᱟ᱾ ᱛᱚ ᱞᱤᱴᱟᱹ ᱫᱚ ᱩᱱᱤ ᱦᱚᱸᱭ ᱛᱟᱦᱮᱸ ᱠᱟᱱᱟ, ᱩᱱᱤ ᱫᱚ ᱢᱩᱨᱩᱵᱤ ᱦᱚᱲᱮ ᱛᱟᱦᱮᱸ ᱠᱟᱱᱟ, ᱩᱱᱤᱜᱮ ᱟᱫᱚᱭ ᱵᱩᱫ ᱟᱫ ᱠᱚᱣᱟ᱾ ᱦᱮᱸ, ᱟᱫᱚ ᱩᱱᱤᱜᱮ ᱢᱤᱫ ᱴᱷᱮᱱᱮ ᱤᱫᱤ ᱠᱮᱫ ᱠᱚᱣᱟ ᱵᱤᱨ ᱛᱮ᱾ ᱚᱸᱰᱮ ᱜᱮ ᱯᱮᱭᱟ ᱥᱟᱨᱡᱚᱢ ᱫᱟᱨᱮ ᱧᱮᱞ ᱴᱷᱤᱠ ᱠᱮᱫᱟ ᱯᱟᱱᱛᱮ ᱛᱮ᱾ ᱦᱮᱸ, ᱟᱫᱚ ᱢᱤᱫᱴᱮᱱ ᱯᱟᱹᱦᱤᱞᱟᱜ ᱥᱟᱨᱡᱚᱢ ᱫᱟᱨᱮ ᱵᱩᱴᱟᱹ ᱨᱮ ᱢᱤᱫᱴᱮᱱ ᱫᱷᱤᱨᱤᱭᱮ ᱵᱤᱫ ᱦᱚᱪᱚ ᱠᱮᱫ ᱠᱚᱣᱟ᱾ ᱟᱨᱮ ᱢᱮᱛᱟᱫ ᱠᱚᱣᱟ, ᱱᱚᱸᱰᱮ ᱫᱚ ᱱᱩᱠᱩ ᱢᱚᱬᱮ ᱵᱚᱭᱦᱟ ᱨᱮᱱ ᱮᱸᱜᱟᱛ ᱵᱚᱱ ᱛᱷᱟᱯᱱᱟ ᱠᱮᱫᱮᱭᱟ᱾ ᱱᱩᱭ ᱫᱚ ᱡᱟᱦᱮᱨ ᱮᱨᱟ ᱵᱚᱱ ᱢᱮᱛᱟᱭᱟ᱾ ᱤᱱᱟᱹ ᱠᱟᱛᱮ ᱛᱟᱞᱟ ᱨᱮᱭᱟᱜ ᱥᱟᱨᱡᱚᱢ ᱫᱟᱨᱮ ᱵᱩᱴᱟᱹ ᱨᱮ ᱢᱤᱫᱴᱮᱱ ᱫᱷᱤᱨᱤᱭᱮ ᱵᱤᱫ ᱦᱚᱪᱚ ᱠᱮᱫ ᱠᱚᱣᱟ᱾ ᱟᱨ ᱱᱚᱸᱰᱮ ᱫᱚ ᱱᱩᱠᱩ ᱢᱚᱬᱮ ᱵᱚᱭᱦᱟ ᱠᱚᱲᱟ ᱵᱚᱱ ᱛᱷᱟᱯᱱᱟ ᱠᱮᱫ ᱠᱚᱣᱟ᱾ ᱱᱩᱠᱩ ᱫᱚ ᱢᱚᱬᱮ ᱠᱚ ᱛᱩᱨᱩᱭ ᱠᱚ ᱵᱚᱱ ᱢᱮᱛᱟ ᱠᱚᱣᱟ᱾ ᱟᱨ ᱥᱮᱥ ᱛᱮᱥᱟᱨᱟᱜ ᱥᱟᱨᱡᱚᱢ ᱫᱟᱨᱮ ᱵᱩᱴᱟᱹ ᱨᱮ ᱢᱤᱫᱴᱮᱱ ᱫᱷᱤᱨᱤᱭᱮ ᱵᱤᱫ ᱦᱚᱪᱚ ᱠᱮᱫ ᱠᱚᱣᱟ᱾ ᱟᱫᱚ ᱚᱸᱰᱮᱭ ᱢᱮᱛᱟᱭ ᱠᱟᱱᱟ, ᱱᱚᱸᱰᱮ ᱫᱚ ᱢᱟᱨᱟᱝ ᱵᱩᱨᱩ ᱢᱮᱛᱟᱜ ᱢᱮ, ᱤᱧ ᱜᱮ᱾ ᱚᱸᱰᱮ ᱫᱚ ᱢᱟᱨᱟᱝ ᱵᱩᱨᱩ ᱦᱩᱭᱮᱱᱟ ᱩᱱᱤ ᱞᱤᱴᱟᱹ ᱜᱮ᱾ ᱤᱧ ᱜᱮ ᱱᱚᱸᱰᱮ ᱫᱚ ᱠᱚ ᱛᱷᱟᱯᱱᱟ ᱠᱤᱫᱤᱧᱟ᱾ ᱤᱱᱟᱹ ᱠᱟᱛᱮ ᱛᱷᱚᱲᱟ ᱯᱷᱟᱨᱟᱠ ᱨᱮ ᱢᱤᱫᱴᱮᱱ ᱥᱟᱨᱡᱚᱢ ᱫᱟᱨᱮ ᱵᱩᱴᱟᱹ ᱨᱮ ᱫᱷᱤᱨᱤᱭᱮ ᱵᱤᱫ ᱦᱚᱪᱚ ᱠᱮᱫ ᱠᱚᱣᱟ᱾ ᱟᱨᱮ ᱢᱮᱛᱟᱫ ᱠᱚᱣᱟ, ᱱᱩᱭ ᱫᱚ ᱩᱱᱤ ᱵᱟᱰᱷᱟ ᱠᱩᱲᱤ ᱵᱚᱱ ᱛᱷᱟᱯᱱᱟ ᱠᱮᱫᱮᱭᱟ, ᱱᱩᱭ ᱫᱚ ᱜᱚᱸᱥᱟᱭ ᱮᱨᱟ ᱵᱚᱱ ᱧᱩᱛᱩᱢ ᱠᱮᱫᱮᱭᱟ᱾ ᱤᱱᱟᱹ ᱠᱟᱛᱮ ᱛᱷᱚᱲᱟ ᱥᱟᱺᱜᱤᱧ ᱢᱟᱪᱷᱟ ᱨᱮ ᱢᱤᱫᱴᱮᱱ ᱥᱟᱨᱡᱚᱢ ᱫᱟᱨᱮ ᱵᱩᱴᱟᱹ ᱨᱮ ᱫᱷᱤᱨᱤᱭ ᱵᱤᱫ ᱦᱚᱪᱚ ᱠᱮᱫ ᱠᱚᱣᱟ᱾ ᱟᱫᱚ ᱢᱮᱛᱟᱫ ᱠᱚᱣᱟ, ᱱᱚᱰᱮ ᱫᱚ ᱯᱟᱨᱜᱟᱱᱟ ᱵᱚᱱ ᱵᱟᱦᱟᱞ ᱠᱮᱫᱮᱭᱟ, ᱛᱷᱟᱯᱱᱟ ᱠᱮᱫᱮᱭᱟ᱾ ᱛᱮ ᱩᱱᱤᱭᱮ ᱜᱩᱦᱟᱹᱨ ᱞᱮᱫ ᱛᱮ ᱟᱯᱮ ᱫᱚᱯᱮ ᱩᱰᱩᱠ ᱵᱟᱧᱪᱟᱣ ᱟᱠᱟᱱᱟ᱾ ᱟᱨ ᱢᱤᱫᱴᱮᱱ ᱦᱤᱲᱤᱧ ᱠᱮᱫᱟ᱾ ᱟᱪᱪᱷᱟ, ᱞᱟᱹᱭ ᱢᱮ ᱱᱟᱦᱟᱜ᱾ ᱞᱟᱹᱭ ᱢᱮ ᱱᱟᱦᱟᱜ, ᱞᱟᱹᱭ ᱢᱮ᱾ ᱛᱟᱭᱚᱢ ᱛᱮ᱾ ᱵᱟᱝ, ᱱᱤᱛᱚᱜ ᱚᱠᱟ ᱴᱷᱮᱱ ᱮᱢ ᱦᱤᱲᱤᱧ ᱠᱟᱫᱟ, ᱚᱱᱟ ᱞᱟᱹᱭ ᱢᱮ᱾ ᱦᱳᱭ᱾ ᱱᱚᱣᱟ ᱢᱚᱬᱮ ᱵᱚᱭᱦᱟ, ᱩᱱᱠᱩ ᱫᱚ ᱚᱱᱮ ᱟᱠᱚᱣᱟᱜ ᱟᱜ ᱥᱩᱨᱥᱟᱹ ᱛᱮ ᱫᱷᱤᱨᱤ ᱥᱤᱞᱯᱤᱧ ᱠᱚ ᱥᱚᱵᱚᱜ ᱜᱮᱡᱮᱨ ᱠᱮᱫ ᱛᱮ ᱟᱯᱮ ᱫᱚᱯᱮ ᱩᱰᱩᱠ ᱵᱟᱧᱪᱟᱣ ᱟᱠᱟᱱᱟ᱾ ᱚᱱᱟ ᱤᱭᱟᱹᱛᱮ ᱱᱩᱠᱩ ᱦᱚᱸ ᱱᱚᱰᱮ ᱵᱚᱱ ᱫᱚᱦᱚ ᱠᱚᱣᱟ᱾ ᱟᱪᱪᱷᱟ᱾ ᱱᱩᱠᱩ ᱫᱚ ᱢᱚᱬᱮ ᱠᱚ ᱛᱩᱨᱩᱭ ᱠᱚ᱾ ᱟᱫᱚ, ᱟᱪᱪᱷᱟ᱾ ᱟᱫᱚ ᱯᱟᱨᱜᱟᱱᱟ ᱵᱚᱸᱜᱟᱭ ᱛᱷᱟᱯᱱᱟ ᱠᱮᱫᱮᱭᱟ᱾ ᱟᱫᱚ ᱟᱛᱳ ᱛᱮᱭ ᱤᱫᱤ ᱠᱮᱫ ᱠᱚᱣᱟ᱾ ᱟᱛᱳ ᱛᱮ ᱚᱱᱮ ᱟᱫᱚ ᱛᱟᱞᱟ ᱠᱩᱞᱦᱤ ᱨᱮ ᱢᱤᱫᱴᱮᱱ ᱥᱟᱨᱡᱚᱢ ᱫᱟᱨᱮᱭ ᱵᱤᱫ ᱦᱚᱪᱚ ᱠᱮᱫ ᱠᱚᱣᱟ, ᱥᱟᱨᱡᱚᱢ ᱰᱟᱹᱨ ᱟᱨ ᱫᱷᱤᱨᱤ ᱚᱸᱰᱮ ᱜᱮ ᱵᱤᱫ ᱦᱚᱪᱚ ᱠᱮᱫ ᱠᱚᱣᱟ᱾ ᱟᱨ ᱢᱮᱛᱟᱭ, ᱱᱚᱰᱮ ᱫᱚ ᱢᱟᱹᱡᱷᱤ ᱦᱟᱲᱟᱢ ᱵᱚᱱ ᱛᱷᱟᱯᱱᱟ ᱠᱮᱫᱮᱭᱟ, ᱜᱚᱡ ᱮᱱ ᱢᱟᱹᱡᱷᱤ ᱦᱟᱲᱟᱢ᱾ ᱩᱱᱤ ᱦᱚᱸ ᱥᱚᱢᱚᱭ ᱨᱮ ᱟᱸᱜᱟ ᱯᱩᱡᱟᱹᱣᱟᱭ ᱯᱮ᱾ ᱟᱫᱚ ᱱᱚᱜᱼᱚ ᱱᱚᱝᱠᱟ ᱜᱮᱠᱚ ᱵᱮᱱᱟᱣ ᱠᱮᱫ ᱠᱚᱣᱟ᱾ ᱟᱫᱚ ᱪᱮᱫ ᱞᱮᱠᱟ ᱠᱚ ᱟᱸᱜᱟ ᱯᱩᱡᱟᱹᱭᱟ? ᱚᱱᱮ ᱟᱫᱚ ᱯᱚᱨᱚᱵᱽ ᱮ ᱢᱮᱛᱟᱫ ᱠᱚᱣᱟ᱾ ᱮᱨᱚᱜ, ᱮᱨᱚᱜ ᱠᱷᱚᱱ ᱞᱟᱦᱟᱜ ᱠᱟᱱᱟ ᱮᱨᱚᱜ, ᱤᱱᱟᱹ ᱠᱟᱛᱮ ᱦᱟᱹᱨᱭᱟᱹᱲ, ᱡᱟᱱᱛᱷᱟᱲ, ᱤᱱᱟᱹ ᱠᱟᱛᱮ ᱥᱚᱦᱨᱟᱭ, ᱢᱮᱛᱟᱜ ᱢᱮ ᱤᱨᱚᱜ ᱯᱚᱨᱚᱵᱽ, ᱟᱨ ᱥᱮᱥ ᱨᱮ ᱵᱟᱦᱟ᱾ ᱵᱟᱦᱟ ᱫᱚ ᱡᱚᱛᱚ ᱯᱚᱨᱚᱵᱽ ᱨᱮ ᱚᱠᱟ ᱠᱚ ᱵᱷᱩᱞᱮᱫ ᱠᱟᱱ, ᱚᱱᱟ ᱠᱚ ᱠᱷᱚᱱ ᱥᱟᱯᱷᱟᱜ ᱞᱟᱹᱜᱤᱫ ᱠᱟᱱᱟ ᱥᱮᱥ ᱯᱚᱨᱚᱵᱽ᱾ ᱟᱫᱚ ᱚᱱᱟ ᱤᱭᱟᱹᱛᱮ ᱚᱱᱮ ᱵᱟᱦᱟ ᱨᱮᱫᱚ ᱡᱚᱛᱚ ᱠᱚ ᱛᱤᱱᱟᱹᱜ ᱠᱚ ᱵᱷᱩᱞ ᱟᱠᱟᱫ, ᱛᱤᱱᱟᱹᱜ ᱠᱚ ᱵᱟᱹᱲᱤᱡ ᱠᱚ ᱠᱟᱹᱢᱤ ᱟᱠᱟᱫ, ᱚᱱᱮ ᱚᱱᱟ ᱠᱷᱚᱱ ᱚᱱᱮ ᱵᱟᱹᱴᱤ ᱫᱟᱜ ᱛᱮᱠᱚ ᱛᱩᱞ ᱥᱚᱱᱚᱛᱚᱜ ᱠᱟᱱᱟ, ᱥᱟᱯᱷᱟᱜ ᱠᱟᱱᱟ ᱠᱚ᱾ ᱱᱚᱜᱼᱚ ᱱᱚᱣᱟ ᱠᱟᱱᱟ ᱟᱫᱚ᱾ ᱟᱫᱚ ᱚᱱᱟ ᱞᱟᱦᱟᱛᱤᱧ ᱞᱟᱹᱭ ᱠᱮᱫ᱾ ᱴᱷᱤᱠ, ᱟᱹᱰᱤ ᱢᱚᱡᱮᱢ ᱞᱟᱹᱭ ᱠᱮᱫ ᱛᱟᱵᱚᱱᱟ ᱞᱟᱹᱭ ᱫᱚ᱾ ᱟᱫᱚ ᱟᱹᱰᱤ ᱟᱭᱢᱟ ᱴᱚᱴᱷᱟ ᱨᱮ ᱟᱵᱚ ᱫᱚ ᱦᱮᱱᱟᱜ ᱵᱚᱱᱟ ᱛᱚ᱾ ᱟᱫᱚ ᱱᱚᱜᱼᱚ ᱱᱚᱣᱟ ᱠᱚ ᱢᱤᱫ ᱵᱟᱨ ᱫᱚ ᱵᱟᱝ ᱡᱩᱨᱤᱜ ᱛᱟᱵᱚᱱᱟ, ᱵᱟᱝ ᱡᱩᱨᱤ ᱨᱮᱭᱟᱜ ᱠᱟᱛᱷᱟ ᱠᱟᱱ ᱜᱮᱭᱟ, ᱪᱮᱫᱟᱜ ᱥᱮ ᱡᱟᱦᱟᱸ ᱞᱮᱠᱟ ᱟᱵᱚ ᱵᱚᱱ ᱵᱟᱰᱟᱭ ᱟᱹᱜᱩ ᱟᱠᱟᱫᱟ, ᱚᱱᱠᱟ ᱜᱮ ᱟᱢ ᱦᱚᱸ ᱚᱠᱟ ᱞᱮᱠᱟᱢ ᱵᱟᱰᱟᱭ ᱟᱠᱟᱫᱟ, ᱟᱢ ᱚᱱᱟ ᱫᱷᱟᱨᱟᱛᱮᱢ ᱞᱟᱹᱭ ᱠᱮᱫᱟ᱾ ᱦᱮᱸ, ᱟᱫᱚ ᱱᱚᱜᱼᱚᱭ ᱡᱮ ᱱᱩᱱᱟᱹᱜ ᱜᱟᱱ ᱠᱟᱛᱷᱟ ᱟᱢᱮᱢ ᱞᱟᱹᱭ ᱠᱮᱫ, ᱱᱚᱣᱟ ᱫᱚ ᱚᱠᱟ ᱠᱷᱚᱱᱮᱢ ᱛᱩᱢᱟᱹᱞ ᱟᱠᱟᱫᱟ ᱟᱢ ᱫᱚ? ᱱᱚᱣᱟ ᱫᱚ ᱥᱮᱫᱟᱭ ᱟᱹᱜᱤᱞ ᱦᱟᱯᱲᱟᱢ ᱠᱚᱣᱟᱜ ᱠᱚ ᱠᱷᱚᱱ᱾ ᱱᱚᱣᱟ ᱫᱚ ᱯᱩᱛᱷᱤ ᱢᱮᱱᱟᱜᱼᱟ, ᱚᱱᱟ ᱫᱚ ᱠᱟᱨᱟᱢ ᱟᱨ ᱪᱟᱪᱳ ᱪᱷᱟᱹᱴᱭᱟᱹᱨ ᱯᱩᱛᱷᱤ ᱨᱮᱭᱟᱜ ᱠᱷᱚᱱ᱾ ᱠᱟᱨᱟᱢ ᱟᱨ ᱪᱟᱪᱳ ᱪᱷᱟᱹᱴᱭᱟᱹᱨ ᱯᱩᱛᱷᱤ ᱠᱷᱚᱱ ᱱᱚᱣᱟ ᱫᱚ ᱛᱩᱢᱟᱹᱞ ᱟᱠᱟᱱᱟ᱾ ᱟᱪᱪᱷᱟ, ᱟᱫᱚ ᱚᱠᱚᱭᱟᱜ ᱚᱞ ᱯᱩᱛᱷᱤ ᱨᱮ ᱚᱱᱟᱢ ᱫᱤᱥᱟᱹᱭᱮᱫᱟ? ᱢᱟᱱᱮ ᱚᱱᱟ ᱢᱟ ᱟᱭᱢᱟ ᱦᱚᱲ ᱠᱚ ᱚᱞ ᱟᱠᱟᱫᱟ, ᱢᱮᱱᱠᱷᱟᱱ ᱚᱠᱚᱭ ᱚᱞ ᱟᱠᱟᱫᱟ ᱚᱱᱟᱢ ᱫᱤᱥᱟᱹᱭᱮᱫᱟ? Stephen H Murmu, Stephen H Murmu ᱚᱞᱟᱜ᱾ ᱚᱱᱟ ᱠᱷᱚᱱ᱾ ᱟᱪᱪᱷᱟ, ᱟᱪᱪᱷᱟ᱾ ᱟᱢᱟᱜ ᱧᱩᱛᱩᱢ ᱪᱮᱫ ᱠᱟᱱᱟ? ᱢᱚᱛᱤᱞᱟᱞ ᱢᱟᱨᱟᱱᱰᱤ᱾ ᱟᱪᱪᱷᱟ, ᱴᱷᱤᱠ᱾ ᱱᱚᱣᱟ ᱟᱛᱳ ᱫᱚ ᱪᱮᱫ ᱟᱛᱳ ᱠᱟᱱᱟ? ᱯᱩᱞᱤᱭᱟᱹᱫᱚᱦᱟ ᱥᱚᱜᱽᱞᱮ ᱴᱚᱞᱟ ᱠᱟᱱᱟ ᱱᱚᱣᱟ ᱫᱚ᱾ ᱟᱪᱪᱷᱟ, ᱟᱪᱪᱷᱟ᱾ ᱴᱷᱤᱠ, ᱟᱹᱰᱤ ᱟᱹᱰᱤ ᱥᱟᱨᱦᱟᱣ᱾ ᱱᱚᱜᱼᱚᱭ ᱟᱹᱰᱤ ᱢᱚᱡᱽ ᱜᱟᱢ ᱞᱮᱠᱟ ᱫᱷᱟᱨᱟᱛᱮᱢ ᱞᱟᱹᱭ ᱠᱮᱫᱟ ᱢᱚᱡᱽ ᱜᱮ᱾ ᱚᱱᱟ ᱤᱭᱟᱹᱛᱮ ᱟᱹᱰᱤ ᱟᱹᱰᱤ ᱥᱟᱨᱦᱟᱣ᱾ ᱟᱨᱦᱚᱸ ᱛᱮᱫ ᱟᱭᱢᱟ ᱜᱮ ᱱᱮᱛᱟᱨ ᱫᱚᱢ ᱦᱤᱲᱤᱧ ᱤᱫᱤᱭᱮᱫ ᱠᱟᱱᱛᱮ, ᱵᱟᱝᱠᱷᱟᱱ ᱫᱚ ᱯᱟᱥᱮᱡ ᱟᱨᱦᱚᱸ ᱱᱚᱝᱠᱟᱱᱟᱜ ᱟᱭᱢᱟ ᱜᱮᱢ ᱞᱟᱹᱭ ᱠᱮᱭᱟ᱾ ᱛᱤᱥ ᱦᱚᱸ ᱱᱚᱣᱟ ᱫᱚ ᱵᱟᱝ ᱦᱩᱫᱤᱥ ᱟᱠᱟᱱ ᱛᱟᱦᱮᱸ ᱠᱟᱱᱟ ᱱᱚᱝᱠᱟ ᱫᱚ᱾ ᱱᱚᱝᱠᱟ ᱟᱫᱚ ᱟᱹᱰᱤ ᱫᱤᱱ ᱨᱮ ᱯᱟᱲᱦᱟᱣᱟᱜ ᱠᱟᱱᱟ ᱛᱚ᱾ ᱤᱧ ᱫᱚ ᱤᱧ ᱛᱟᱦᱮᱸ ᱠᱟᱱᱟ ᱜᱩᱨᱩ, ᱠᱟᱨᱟᱢ ᱜᱩᱨᱩ, ᱯᱟᱹᱦᱤᱞ ᱯᱨᱚᱛᱷᱚᱢ᱾